ᱟᱥᱟᱢ ᱯᱚᱱᱚᱛ ᱠᱚᱠᱨᱟᱡᱷᱟᱨ ᱡᱤᱞᱟ ᱢᱤᱫ ᱥᱟᱱᱛᱟᱲ ᱟᱹᱫᱤᱵᱟᱹᱥᱤ ᱟᱹᱛᱩ ᱜᱚᱨᱟᱢ ᱠᱷᱚᱱ ᱢᱤᱫ ᱫᱩᱠᱷᱟᱹᱞᱤ ᱩᱭᱦᱟᱹᱨ ᱦᱟᱞᱟᱝ ᱵᱮᱣᱨᱟ ᱥᱟᱢᱟᱝ ᱛᱮ ᱦᱤᱡᱩᱜ ᱠᱟᱱᱟ, ᱡᱟᱦᱟᱸ ᱫᱚ 1996 ᱥᱟᱞ ᱨᱮ ᱟᱥᱟᱢ ᱨᱮᱭᱟᱜ ᱠᱚᱠᱨᱟᱡᱷᱟᱨ ᱡᱤᱞᱟ ᱨᱮᱭᱟᱜ ᱛᱤᱱᱟᱹᱜ ᱜᱟᱱ ᱴᱚᱴᱷᱟ ᱠᱚᱨᱮ ᱪᱚᱝ ᱟᱵᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱞᱚᱞᱚ ᱦᱟᱛᱟᱝ ᱵᱚᱰᱚ ᱴᱷᱮᱱ ᱠᱷᱚᱱ ᱡᱟᱹᱛᱤᱭᱟᱹᱨᱤ ᱧᱩᱛᱩᱢ ᱛᱮ ᱢᱤᱫ ᱟᱹᱰᱤ ᱦᱟᱦᱟᱲᱟ, ᱟᱹᱰᱤ ᱫᱩᱠᱷᱟᱹᱞᱤ ᱟᱱᱟᱝ ᱛᱩᱯᱩᱫ ᱧᱩᱛᱩᱢ ᱛᱮ ᱟᱵᱚᱨᱮᱱ ᱥᱟᱱᱛᱟᱲ ᱟᱹᱫᱤᱵᱟᱹᱥᱤ ᱟᱹᱰᱤ ᱜᱟᱱ ᱵᱟᱹᱭᱨᱤ ᱠᱚᱣᱟᱜ ᱠᱟᱹᱯᱤ ᱛᱟᱨᱣᱟᱲᱮ ᱛᱮᱠᱚ ᱜᱚᱡ ᱚᱪᱚ ᱞᱮᱱᱟ᱾ ᱡᱚᱛᱚ ᱥᱮᱨᱢᱟ ᱜᱮ ᱱᱚᱣᱟ ᱢᱮ ᱪᱟᱸᱫᱚ 16, 17, 18 ᱢᱟᱹᱦᱤᱛ ᱥᱮᱴᱮᱨ ᱞᱮᱱᱠᱷᱟᱱ ᱦᱩᱭ ᱯᱟᱨᱚᱢ ᱟᱠᱟᱱ ᱚᱱᱟ ᱫᱩᱠᱷᱟᱹᱞᱤ ᱜᱚᱴᱷᱚᱱ ᱜᱮ ᱩᱭᱦᱟᱹᱨᱚᱜ ᱠᱟᱱᱟ᱾ ᱚᱱᱟ ᱠᱚ ᱢᱩᱫᱽ ᱠᱚᱨᱮ ᱠᱷᱚᱱ ᱩᱱ ᱵᱮᱲᱟ, ᱚᱱᱟ 1996 ᱥᱟᱞ ᱵᱮᱲᱟ ᱟᱵᱚᱨᱮᱱ ᱱᱤᱨᱚᱲ ᱥᱟᱱᱛᱟᱲ ᱟᱹᱫᱤᱵᱟᱹᱥᱤ ᱠᱚ ᱚᱠᱟ ᱞᱮᱠᱟ ᱛᱤᱱᱟᱹᱜ ᱦᱟᱨᱠᱮᱛ, ᱛᱤᱱᱟᱹᱜ ᱥᱟᱥᱮᱛ ᱵᱚᱰᱚ ᱴᱷᱮᱱ ᱠᱷᱚᱱ ᱠᱚ ᱥᱟᱥᱮᱛ ᱚᱪᱚ ᱞᱮᱱᱟ, ᱚᱱᱟ ᱠᱚᱨᱮᱱᱟᱜ ᱛᱤᱱᱟᱹᱜ ᱜᱟᱱ ᱨᱤᱯᱳᱨᱴ ᱟᱵᱚᱭᱤᱡ ᱰᱚᱜᱚᱨᱤᱭᱟᱹ ᱢᱟᱱᱚᱛᱟᱱ ᱥᱟᱦᱩ ᱢᱩᱨᱢᱩ ᱛᱤᱠᱤᱱ ᱴᱷᱮᱱ ᱠᱷᱚᱱ ᱟᱥᱟᱢ ᱯᱚᱱᱚᱛ ᱠᱷᱚᱱ ᱵᱚᱱ ᱵᱟᱰᱟᱭ ᱥᱟᱢ ᱜᱮᱭᱟ᱾ ᱥᱟᱹᱜᱩᱱ ᱡᱚᱦᱟᱨ᱾ ᱛᱮᱦᱮᱧ ᱤᱧ ᱢᱤᱱᱟᱹᱧᱟ ᱫᱚᱵᱨᱟᱜᱟᱸᱣ ᱟᱛᱳ ᱨᱮ, ᱡᱟᱦᱟᱸ ᱫᱚ ᱱᱚᱰᱮ ᱵᱚᱞ ᱯᱷᱤᱞᱰ ᱨᱮᱠᱚ ᱠᱟᱹᱢᱤ ᱠᱟᱱᱟ᱾ ᱟᱨ ᱛᱮᱦᱮᱧ ᱫᱚ ᱱᱚᱣᱟ ᱵᱤᱥᱚᱭ ᱛᱮᱜᱤᱧ ᱦᱮᱡ ᱠᱟᱱᱟ ᱡᱮ 1996 ᱨᱮ ᱡᱟᱦᱟᱸ ᱫᱚ ᱵᱚᱰᱚ ᱵᱚᱭᱦᱟ ᱨᱮᱱ ᱞᱚᱞᱚ ᱦᱟᱛᱟᱝ ᱠᱚ ᱦᱚᱛᱮ ᱛᱮ ᱟᱵᱚᱨᱮᱱ ᱦᱚᱲ ᱠᱚ ᱜᱚᱡ ᱞᱮᱱ, ᱛᱚ ᱜᱩᱨ ᱦᱚᱪᱚ ᱞᱮᱱᱟ ᱠᱚ᱾ ᱛᱚ ᱚᱱᱠᱟ ᱞᱮᱠᱟᱛᱮ ᱛᱮᱦᱮᱧ ᱟᱵᱚ ᱠᱚ ᱥᱟᱢᱟᱝ ᱨᱮ ᱢᱮᱱᱟᱭᱟ ᱢᱟᱱ ᱥᱤᱛᱚᱞ ᱴᱩᱰᱩ᱾ ᱛᱚ ᱱᱩᱭ ᱫᱚ ᱟᱡ ᱵᱟᱵᱟ ᱠᱚ ᱜᱚᱡ ᱞᱮᱫᱮᱭᱟ ᱯᱨᱚᱵᱷᱩ ᱴᱩᱰᱩ᱾ ᱛᱚ ᱩᱱᱤ ᱛᱮᱦᱮᱧᱟᱜ ᱫᱤᱱ ᱨᱮ ᱪᱮᱫ ᱞᱮᱠᱟᱭ ᱟᱹᱭᱠᱟᱹᱣᱮᱫ ᱠᱟᱱᱟ, ᱚᱱᱟ ᱠᱚ ᱵᱤᱥᱚᱭ ᱛᱮ ᱠᱤᱪᱷᱩ ᱵᱚᱱ ᱜᱟᱞᱢᱟᱨᱟᱣᱟ᱾ ᱛᱚ ᱟᱞᱮ ᱥᱟᱨᱱᱟ ᱢᱤᱰᱤᱭᱟ ᱯᱟᱦᱴᱟ ᱥᱮᱫ ᱠᱷᱚᱱ ᱟᱢ ᱥᱟᱹᱜᱩᱱ ᱫᱟᱨᱟᱢ ᱮᱢᱮᱫ ᱞᱮ᱾ ᱡᱮᱦᱮᱛᱩ 1996 ᱨᱮ ᱟᱢ ᱵᱟᱵᱟ ᱠᱚ ᱜᱚᱡ ᱠᱮᱫᱮᱭᱟ, ᱛᱚᱵᱮ ᱛᱮᱦᱮᱧ ᱫᱤᱱ ᱨᱮᱠᱚ ᱜᱚᱡ ᱠᱮᱫᱮᱭᱟ, ᱛᱚ ᱛᱮᱦᱮᱧ ᱟᱢᱟᱜ ᱚᱱᱩᱵᱷᱚᱵ ᱪᱮᱫ ᱞᱮᱠᱟ, ᱟᱢ ᱪᱮᱫ ᱞᱮᱠᱟᱢ ᱵᱩᱡᱷᱟᱹᱣ ᱮᱫᱟ? ᱴᱷᱤᱠ ᱜᱮᱭᱟ, ᱛᱮᱦᱮᱧᱟᱜ ᱫᱤᱱ ᱨᱮ ᱪᱟᱞᱟᱣᱮᱱ 1996 ᱥᱟᱞ ᱨᱮ 16 ᱢᱮ ᱛᱟᱹᱨᱤᱠᱷ ᱨᱮ, ᱴᱷᱤᱠ ᱜᱮᱭᱟ, ᱤᱧ ᱵᱟ ᱠᱚ ᱜᱚᱡ ᱠᱟᱫᱮᱭᱟ, ᱚᱱᱟ ᱫᱚ ᱱᱚᱣᱟ ᱫᱚᱵᱨᱟᱜᱟ ᱟᱹᱛᱩ ᱨᱮᱜᱮ᱾ ᱟᱨ ᱟᱞᱮ ᱫᱚ ᱩᱱᱨᱮ ᱥᱟᱞᱟᱠᱟᱴᱤ ᱠᱮᱢᱯ ᱞᱮ ᱫᱟᱹᱲ ᱞᱮᱫᱟ, ᱟᱨ ᱚᱸᱰᱮ ᱟᱹᱰᱤ ᱩᱛᱟᱹᱨ ᱦᱚᱲ ᱞᱮ ᱛᱟᱦᱮᱸ ᱠᱟᱱᱟ, ᱞᱟᱠᱷ ᱜᱟᱱ ᱞᱮ ᱛᱟᱦᱮᱸ ᱠᱟᱱᱟ᱾ ᱟᱨ ᱚᱱᱟ ᱚᱠᱛᱮ ᱨᱮ ᱟᱹᱰᱤ ᱠᱚᱥᱴᱚ ᱜᱮᱞᱮ ᱛᱟᱦᱮᱸ ᱠᱟᱱᱟ, ᱟᱹᱰᱤ ᱦᱟᱨᱚᱱ ᱠᱚᱥᱴᱚ, ᱨᱟᱱ ᱢᱩᱨᱜᱟᱹᱱ ᱨᱮᱭᱟᱜ ᱵᱮᱵᱚᱥᱛᱷᱟ ᱵᱟᱝ ᱛᱟᱦᱮᱸ ᱠᱟᱱᱟ, ᱡᱚᱢ ᱧᱩ ᱟᱨ ᱟᱭᱢᱟ ᱞᱮᱠᱟᱛᱮ ᱠᱚᱥᱴᱚ ᱞᱮ ᱥᱟᱦᱟᱣ ᱠᱟᱜᱼᱟ ᱚᱸᱰᱮ, ᱚᱱᱟ ᱞᱮ ᱛᱟᱦᱮᱸ ᱠᱟᱱᱟ᱾ ᱟᱨ ᱱᱤᱛ ᱫᱷᱟᱹᱵᱤᱡ ᱫᱚ ᱚᱱᱟ ᱩᱭᱦᱟᱹᱨ ᱢᱮᱱᱟᱜ ᱜᱮᱭᱟ᱾ ᱟᱨ ᱚᱠᱟᱴᱟᱜ ᱧᱟᱢ ᱨᱮᱭᱟᱜ ᱯᱚᱭᱥᱟ ᱡᱟᱹᱨᱩᱲ ᱛᱟᱦᱮᱸ ᱠᱟᱱᱟ, ᱚᱱᱟ ᱠᱚᱦᱚᱸ ᱵᱟᱹᱧ ᱧᱟᱢ ᱠᱟᱜᱼᱟ᱾ ᱮᱠᱮᱱ 1 ᱞᱟᱠᱷ ᱴᱟᱠᱟ ᱜᱤᱧ ᱧᱟᱢ ᱠᱟᱜᱼᱟ᱾ ᱟᱨ ᱟᱥ ᱛᱟᱦᱮᱸ ᱠᱟᱱᱟ 2 ᱞᱟᱠᱷ, ᱚᱱᱟ ᱦᱚᱸ ᱱᱤᱛ ᱫᱷᱟᱹᱵᱤᱡ ᱛᱮ ᱥᱚᱨᱠᱟᱨ ᱡᱟᱦᱟᱱᱟᱜ ᱤᱭᱟᱹ ᱵᱟᱭ ᱤᱭᱟᱹ ᱠᱟᱜᱼᱟ, ᱟᱨ ᱤᱧ ᱵᱟᱹᱧ ᱧᱟᱢ ᱫᱟᱲᱮ ᱠᱟᱣᱫᱟ ᱚᱱᱟ ᱴᱟᱠᱟ᱾ ᱛᱚ ᱩᱱᱨᱮ ᱦᱚᱲ ᱠᱚ ᱜᱚᱡ ᱠᱮᱫ ᱯᱮᱭᱟ ᱟᱨ ᱚᱲᱟᱜ ᱫᱩᱣᱟᱹᱨ ᱠᱚ ᱨᱟᱹᱯᱩᱫ ᱠᱮᱫ ᱛᱟᱯᱮᱭᱟ, ᱛᱚ ᱚᱱᱟ ᱠᱚ ᱛᱤᱱᱟᱹᱜ ᱜᱟᱱ ᱠᱷᱚᱛᱤ ᱦᱩᱭ ᱞᱮᱱᱟ ᱟᱨ ᱥᱚᱨᱠᱟᱨ ᱛᱤᱱᱟᱹᱜ ᱜᱟᱱ ᱚᱱᱟ ᱠᱚ ᱨᱮᱭᱟᱜ ᱮ, ᱢᱟᱱᱮ, ᱯᱩᱨᱚᱱ ᱠᱟᱫᱟ ᱟᱨ ᱪᱮᱫ? ᱠᱷᱚᱛᱤ ᱫᱚ ᱟᱹᱰᱤ ᱰᱷᱮᱨ ᱴᱟᱠᱟ ᱨᱮᱭᱟᱜ ᱜᱮ ᱠᱷᱚᱛᱤ ᱦᱩᱭ ᱞᱮᱱᱟ, ᱞᱟᱠᱷ ᱜᱟᱱ ᱨᱮᱭᱟᱜ ᱜᱮ ᱜᱷᱟᱨᱚᱸᱡᱽ ᱜᱷᱟᱨᱚᱸᱡᱽ᱾ ᱢᱮᱱᱠᱷᱟᱱ ᱚᱱᱟ ᱨᱮ ᱞᱮᱠᱟᱛᱮ ᱛᱮᱦᱤᱧ ᱮᱠᱮᱱ 7,000 ᱴᱟᱠᱟ ᱟᱨ ᱢᱤᱫ ᱵᱟᱝ ᱠᱟᱛᱮ ᱴᱤᱱ ᱮ ᱮᱢ ᱠᱟᱜ ᱞᱮᱭᱟ, ᱟᱨ ᱤᱱᱟᱹ ᱪᱷᱟᱲᱟ ᱡᱟᱦᱟᱱᱟᱜ ᱫᱚ ᱵᱟᱭ ᱮᱢ ᱠᱟᱜᱼᱟ, ᱟᱨ ᱨᱮᱥᱚᱱ ᱠᱚᱭ ᱮᱢ ᱠᱟᱜ ᱞᱮᱭᱟ᱾ ᱛᱚ ᱤᱱᱟᱹ ᱛᱟᱭᱱᱚᱢ ᱟᱨᱦᱚᱸ ᱢᱮᱱᱟᱭᱟ ᱢᱤᱫ ᱢᱟᱹᱡᱷᱤ ᱢᱮᱱᱟᱭᱟ, ᱛᱚ ᱩᱱᱤ ᱵᱚᱭᱦᱟ ᱦᱚᱸ ᱚᱱᱟ 1996 ᱥᱟᱞ ᱨᱮ ᱱᱩᱠᱩ ᱵᱚᱰᱚ ᱞᱚᱞᱚ ᱦᱟᱛᱟᱝ ᱠᱚ ᱥᱮᱞᱮᱫ ᱜᱮ ᱩᱱᱤ ᱦᱚᱸ ᱠᱚ ᱦᱟᱱᱟ ᱯᱩᱨᱤ ᱠᱮᱫᱮᱭᱟ ᱠᱚ, ᱥᱮᱠᱚ ᱜᱩᱨ ᱠᱮᱫᱮᱭᱟ᱾ ᱛᱚ ᱩᱱᱤ ᱛᱩᱞᱩᱡ ᱦᱚᱸ ᱟᱵᱚ ᱜᱟᱞᱢᱟᱨᱟᱣ ᱞᱟᱹᱜᱤᱫ ᱵᱚ ᱠᱩᱨᱩᱢᱩᱴᱩᱭᱟ᱾ ᱛᱚ ᱟᱞᱮ ᱥᱟᱨᱱᱟ ᱢᱤᱰᱤᱭᱟ ᱯᱟᱥᱴᱟ ᱥᱮᱱ ᱠᱷᱚᱱ ᱥᱟᱹᱜᱩᱱ ᱫᱟᱨᱟᱢᱮᱫ ᱢᱮᱭᱟᱞᱮ᱾ ᱛᱚ ᱡᱮᱦᱮᱛᱩ ᱟᱢ ᱵᱚᱭᱦᱟ ᱪᱟᱞᱟᱣᱮᱱ 1996 ᱨᱮ ᱵᱚᱰᱚ ᱵᱚᱭᱦᱟ ᱨᱮᱱ ᱞᱚᱞᱚ ᱦᱟᱛᱟᱝ ᱠᱚᱠᱚ ᱜᱚᱡ ᱠᱮᱫᱮᱭᱟ, ᱛᱚ ᱠᱷᱟᱡ ᱛᱤᱦᱤᱧ ᱟᱢ ᱪᱮᱫ ᱞᱮᱠᱟᱢ ᱟᱹᱭᱠᱟᱹᱣᱮᱫ ᱠᱟᱱᱟ? ᱤᱧ ᱫᱚ ᱟᱹᱰᱤ ᱢᱚᱱ ᱫᱩᱠ ᱜᱤᱧ ᱟᱹᱭᱠᱟᱹᱣ ᱮᱫᱟ᱾ ᱢᱟᱱᱮ ᱤᱧ ᱫᱟᱫᱟ ᱠᱚ ᱜᱚᱡ ᱠᱮᱫᱮᱭᱟ, ᱤᱧ ᱫᱟᱫᱟ ᱢᱤᱫᱴᱮᱡ ᱜᱮ ᱛᱟᱦᱮᱸ ᱠᱟᱱᱟ᱾ ᱱᱚᱜᱼᱚᱭ ᱱᱤᱛᱚᱜ ᱟᱞᱮ ᱪᱮᱫ ᱦᱚᱸ ᱵᱟᱞᱮ ᱧᱟᱢ ᱠᱟᱜᱼᱟ ᱠᱷᱚᱛᱤ ᱯᱩᱨᱚᱱ ᱠᱚ᱾ ᱟᱨ ᱤᱧ ᱫᱟᱫᱟ ᱴᱟᱠᱟ ᱢᱟᱛᱨᱚ 1 ᱞᱟᱠᱷ ᱜᱮᱞᱮ ᱧᱟᱢ ᱠᱟᱜᱼᱟ, ᱟᱨ ᱱᱤᱛᱚᱜ ᱧᱟᱢ ᱨᱮᱭᱟᱜ ᱛᱟᱦᱮᱸ ᱠᱟᱱᱟ 2 ᱞᱟᱠᱷ, ᱚᱱᱟ ᱦᱚᱸ ᱵᱟᱞᱮ ᱧᱟᱢ ᱠᱟᱜᱼᱟ᱾ ᱛᱚ ᱡᱟᱦᱟᱸ ᱱᱤᱛ ᱧᱮᱞ ᱮᱱᱟ ᱡᱮ ᱚᱲᱟᱜ ᱠᱚ ᱨᱟᱯᱟᱜ ᱨᱚᱝᱜᱚ ᱠᱮᱫᱟ, ᱦᱚᱲ ᱠᱚ ᱜᱚᱡ ᱠᱮᱫ ᱠᱚᱣᱟ, ᱟᱨ ᱟᱹᱰᱤ ᱜᱟᱱ ᱡᱟᱭᱜᱟ ᱠᱷᱚᱡ ᱠᱚ ᱞᱟᱜᱟ ᱥᱟᱦᱟ ᱠᱮᱫ ᱠᱚᱣᱟ, ᱛᱚᱵᱮ ᱠᱷᱟᱡ ᱫᱚ ᱱᱤᱛᱚᱜ ᱦᱚᱸ ᱮᱱᱦᱚᱸ ᱟᱯᱮᱭᱟᱜ ᱫᱩᱠ ᱵᱟᱝ ᱪᱟᱵᱟᱜ ᱠᱟᱱᱟ᱾ ᱟᱨ ᱩᱱᱨᱮ ᱟᱹᱰᱤ ᱜᱟᱱ ᱚᱱᱠᱟ ᱫᱷᱚᱱ ᱥᱚᱢᱯᱚᱛᱤ ᱠᱚ ᱞᱩᱴ ᱠᱮᱫ ᱛᱟᱯᱮᱭᱟ, ᱛᱚᱵᱮ ᱠᱷᱟᱡ ᱱᱤᱛᱚᱜ ᱥᱚᱨᱠᱟᱨ ᱥᱮᱫ ᱠᱷᱚᱡ ᱪᱮᱫ ᱠᱚ ᱥᱩᱵᱤᱫᱷᱟ ᱯᱮ ᱧᱟᱢ ᱠᱮᱫᱟ? ᱪᱮᱫ ᱦᱚᱸ ᱵᱟᱞᱮ ᱧᱟᱢ ᱠᱟᱜᱼᱟ᱾ ᱢᱟᱛᱨᱚ ᱛᱤᱱᱟᱹᱜ ᱜᱟᱱ ᱴᱟᱠᱟ ᱵᱟᱝ ᱠᱚ ᱮᱢ ᱠᱟᱜ ᱠᱚᱛᱮ ᱤᱧ ᱢᱟ ᱵᱟᱹᱧ ᱟᱛᱟᱝ ᱞᱮᱫ᱾ ᱟᱨ ᱚᱱᱮ ᱢᱤᱫ ᱵᱟᱱ ᱠᱟᱛᱮ ᱴᱤᱱ, ᱤᱱᱟᱹ ᱠᱚ ᱮᱢ ᱠᱟᱜ ᱞᱮᱭᱟ, ᱟᱨ ᱪᱮᱫ ᱦᱚᱸ ᱵᱟᱹᱱᱩᱜᱼᱟ᱾ ᱛᱚ ᱱᱩᱭ ᱫᱚᱭ ᱛᱟᱦᱮᱸ ᱠᱟᱱᱟ ᱢᱟᱱᱟᱥᱤ ᱵᱟᱥᱠᱮ ᱨᱮᱱ ᱟᱹᱡᱤᱛ ᱛᱮᱫ᱾ ᱛᱚ ᱱᱩᱭ ᱦᱚᱸ ᱟᱹᱰᱤ ᱫᱩᱠ ᱨᱮᱭᱟᱜ ᱠᱟᱛᱷᱟ ᱜᱮ ᱨᱚᱲ ᱠᱮᱫᱟᱭ ᱟᱵᱚ ᱥᱟᱢᱟᱝ ᱨᱮ᱾ ᱛᱚ ᱮᱱᱦᱚᱸ ᱟᱵᱚ ᱥᱟᱢᱟᱝ ᱨᱮ ᱢᱤᱫ ᱵᱟᱨ ᱜᱟᱹᱠᱷᱩᱲ ᱠᱚ ᱢᱮᱱᱟᱜ ᱠᱚᱣᱟ ᱟᱨ ᱢᱤᱫᱴᱮᱱ ᱢᱟᱹᱡᱷᱤ ᱦᱟᱲᱟᱢ ᱢᱮᱱᱟᱭᱟ, ᱟᱫᱚ ᱢᱟᱱ ᱥᱚᱢ ᱥᱚᱨᱮᱱ, ᱩᱱᱤ ᱥᱟᱶ ᱦᱚᱸ ᱟᱵᱚ ᱜᱟᱞᱢᱟᱨᱟᱣ ᱞᱟᱹᱜᱤᱫ ᱵᱚ ᱠᱩᱨᱩᱢᱩᱴᱩᱭᱟ᱾ ᱡᱟᱦᱟᱸ ᱫᱚ ᱟᱯᱮ ᱥᱮ ᱟᱵᱚ ᱨᱚᱲ ᱜᱟᱱᱚᱜᱼᱟ, ᱛᱚ 1996 ᱨᱮ ᱵᱚᱰᱚ ᱵᱚᱭᱦᱟ ᱨᱮ ᱞᱚᱞᱚ ᱦᱟᱛᱟᱝ ᱠᱚ ᱥᱮᱞᱮᱫ ᱛᱟᱯᱟᱢ ᱦᱩᱭᱱᱟ, ᱟᱨ ᱚᱱᱟᱨᱮ ᱟᱹᱰᱤ ᱜᱟᱱ ᱦᱚᱲ ᱠᱚ ᱦᱟᱱᱟ ᱯᱩᱨᱤ ᱦᱚᱪᱚᱭᱮᱱᱟ᱾ ᱛᱚ ᱟᱨ ᱚᱲᱟᱜ ᱫᱩᱣᱟᱹᱨ ᱠᱚ ᱨᱟᱹᱯᱩᱫ ᱠᱮᱫᱟ, ᱥᱮ ᱫᱷᱚᱱ ᱥᱚᱢᱯᱚᱛᱤ ᱠᱚ ᱞᱩᱴ ᱠᱮᱫ ᱛᱟᱵᱚᱱᱟ᱾ ᱛᱚᱵᱮ ᱠᱷᱟᱱ ᱚᱱᱟ ᱠᱚ ᱨᱮᱭᱟᱜ ᱛᱤᱱᱟᱹᱜ ᱜᱟᱱ ᱠᱷᱚᱛᱤ ᱯᱩᱨᱚᱱ ᱛᱮᱦᱮᱧ ᱟᱵᱚ ᱵᱚᱱ ᱧᱟᱢ ᱠᱮᱫᱟ? ᱛᱮᱦᱮᱧ ᱚᱱᱟ ᱠᱷᱚᱛᱤ ᱯᱩᱨᱚᱱ ᱫᱚ ᱵᱟᱵᱚᱱ ᱧᱟᱢ ᱠᱟᱫᱟ᱾ ᱮᱠᱮᱱ 7,000 ᱠᱟᱛᱮ ᱴᱟᱠᱟ ᱟᱨ ᱢᱤᱫ ᱵᱟᱱ ᱴᱤᱱ ᱠᱚ ᱮᱢ ᱠᱟᱜ ᱵᱚᱱᱟ, ᱪᱮᱫ ᱦᱚᱸ ᱵᱟᱠᱚ ᱮᱢ ᱠᱟᱜ ᱵᱚᱱᱟ᱾ ᱛᱮᱦᱮᱧ ᱫᱷᱟᱹᱵᱤᱡ ᱛᱮ ᱢᱟᱱᱮ ᱟᱯᱟᱱ ᱟᱹᱯᱤᱱ ᱛᱮᱜᱮ ᱵᱚᱱ ᱴᱟᱨᱦᱟᱣ ᱠᱟᱱᱟ, ᱪᱮᱫ ᱦᱚᱸ ᱵᱟᱵᱚᱱ ᱧᱟᱢ ᱠᱟᱫᱟ ᱛᱮᱦᱮᱧ ᱫᱷᱟᱹᱵᱤᱡ ᱛᱮ᱾ ᱛᱚ ᱱᱤᱛᱚᱜ ᱧᱮᱞᱚᱜ ᱠᱟᱱᱟ ᱪᱮᱫ ᱞᱮᱠᱟ ᱡᱷᱟᱲᱠᱷᱚᱸᱰ ᱨᱮᱭᱟᱜ ᱜᱚᱰᱰᱟ ᱰᱤᱥᱴᱨᱤᱠᱴ ᱨᱮᱦᱚᱸ ᱟᱹᱫᱤᱵᱟᱹᱥᱤ ᱠᱚ ᱞᱟᱜᱟᱭᱮᱫ ᱠᱚᱣᱟ᱾ ᱥᱩᱯᱨᱤᱢ ᱠᱳᱨᱴ ᱦᱚᱸ ᱱᱤᱭᱟᱹ ᱱᱤᱨᱫᱮᱥ ᱠᱟᱫᱟ ᱡᱮ 60-70 ᱞᱟᱠᱷ ᱟᱹᱫᱤᱵᱟᱹᱥᱤ ᱠᱚ ᱢᱟᱱᱮ ᱚᱛ ᱦᱟᱥᱟ ᱠᱷᱚᱡ ᱠᱚ ᱥᱟᱦᱟ ᱠᱚᱣᱟ᱾ ᱵᱮᱞᱛᱚᱞᱟ ᱨᱮᱦᱚᱸ ᱟᱹᱰᱤ ᱜᱟᱱ ᱞᱚᱠᱥᱢᱤ ᱚᱲᱟᱜ ᱪᱮᱛᱟᱱ ᱨᱮ ᱚᱱᱠᱟ ᱵᱮᱼᱤᱡᱽᱡᱚᱛ ᱦᱩᱭᱱᱟ᱾ ᱮᱱᱦᱚᱸ ᱱᱤᱛ ᱦᱚᱸ ᱱᱚᱜᱼᱚᱭ ᱟᱨ ᱚᱛᱛᱟᱪᱟᱨ ᱟᱵᱚ ᱪᱮᱛᱟᱱ ᱨᱮ ᱵᱟᱝ ᱪᱟᱵᱟᱜ ᱠᱟᱱ ᱞᱮᱠᱟ᱾ ᱛᱚᱵᱮ ᱠᱷᱟᱡ ᱱᱚᱣᱟ ᱨᱮ ᱪᱮᱫ ᱮᱢ ᱢᱮᱱᱛᱮ? ᱱᱚᱣᱟ ᱫᱚ ᱟᱹᱰᱤ ᱵᱮᱴᱷᱤᱠᱟᱜ ᱜᱮ ᱠᱟᱹᱢᱤ ᱪᱟᱞᱟᱜ ᱠᱟᱱ ᱛᱟᱵᱚᱱᱟ ᱟᱵᱚ ᱦᱚᱯᱚᱱ ᱨᱮ᱾ ᱢᱟᱱᱮ ᱟᱵᱚ ᱢᱟᱱᱮ ᱞᱟᱜᱟ ᱜᱤᱰᱤ ᱞᱮᱠᱟ ᱦᱩᱭ ᱠᱟᱱ ᱛᱟᱵᱚᱱᱟ᱾ ᱢᱟᱱᱮ ᱥᱚᱨᱠᱟᱨ ᱪᱤᱞᱤ ᱦᱚᱸ ᱵᱟᱭ ᱢᱮᱱ ᱠᱟᱜ ᱵᱚᱱᱟ ᱛᱤᱱ ᱫᱷᱟᱹᱵᱤᱡ ᱛᱮ᱾ ᱛᱚ ᱱᱤᱛᱚᱜ ᱟᱵᱚ ᱡᱩᱢᱤᱫᱚᱜ ᱨᱮᱭᱟᱜ ᱚᱠᱛᱚ ᱦᱩᱭ ᱠᱟᱱᱟ, ᱛᱚᱵᱮ ᱠᱷᱟᱡ ᱪᱮᱫ ᱞᱮᱠᱟ ᱨᱮᱵᱚ ᱡᱩᱢᱤᱫ ᱠᱚᱜᱼᱟ, ᱱᱚᱣᱟ ᱱᱟᱥᱮᱭᱟᱜ ᱟᱢᱟᱜ ᱥᱚᱞᱦᱟ? ᱟᱵᱚ ᱛᱮ ᱟᱵᱚ ᱠᱮᱴᱮᱡᱚᱜ, ᱛᱤᱸᱜᱩ ᱠᱮᱴᱮᱡᱚᱜ ᱡᱟᱹᱨᱩᱲ ᱵᱚᱱᱟ ᱡᱚᱛᱚ ᱡᱟᱠ ᱡᱚᱢᱚᱠ ᱛᱮ᱾ ᱛᱚ ᱱᱩᱭ ᱢᱤᱫᱴᱮᱱ ᱢᱟᱹᱡᱷᱤ ᱦᱟᱲᱟᱢ ᱠᱟᱱᱟᱭ, ᱥᱚᱢ ᱥᱚᱨᱮᱱ ᱜᱚᱢᱠᱮ᱾ ᱛᱚ ᱟᱨᱦᱚᱸ ᱟᱵᱚ ᱢᱤᱫ ᱵᱟᱨ ᱨᱟᱭᱚᱛ ᱠᱚ ᱱᱚᱣᱟ ᱥᱩᱨ ᱨᱮ ᱢᱮᱱᱟᱜ ᱠᱚᱣᱟ, ᱩᱱᱠᱩ ᱠᱚ ᱛᱩᱞᱩᱡ ᱤᱧ ᱜᱟᱞᱢᱟᱨᱟᱣ ᱞᱟᱹᱜᱤᱫ ᱤᱧ ᱠᱩᱨᱩᱢᱩᱴᱩᱭᱟ, ᱟᱵᱚ ᱜᱟᱞᱢᱟᱨᱟᱣ ᱞᱟᱹᱜᱤᱫ ᱵᱚ ᱠᱩᱨᱩᱢᱩᱴᱩᱭᱟ᱾ ᱛᱚ ᱡᱮᱦᱮᱛᱩ ᱱᱚᱜᱼᱚᱭ 1996 ᱠᱷᱚᱡ ᱟᱯᱮ ᱠᱚ ᱞᱟᱜᱟ ᱠᱮᱫ ᱯᱮᱭᱟ ᱥᱮ ᱟᱵᱚ ᱠᱚ ᱜᱚᱡ ᱠᱮᱫ ᱵᱚᱱᱟ, ᱨᱚᱲ ᱜᱟᱱᱚᱜᱼᱟ, ᱛᱚᱵᱮ ᱠᱷᱟᱡ ᱫᱚ ᱱᱤᱛ ᱦᱚᱸ ᱟᱵᱚᱣᱟᱜ ᱫᱩᱠ ᱵᱟᱝ ᱪᱟᱵᱟᱜ ᱠᱟᱱᱟ, ᱱᱚᱣᱟ ᱨᱮ ᱪᱮᱫ ᱮᱢ ᱢᱮᱱ ᱠᱮᱭᱟ? ᱢᱮᱱ ᱠᱮᱭᱟ, ᱤᱧ ᱫᱚ ᱢᱟᱱᱮ ᱱᱤᱭᱟᱹ ᱜᱤᱧ ᱢᱮᱱ ᱠᱮᱭᱟ, ᱡᱟᱛᱮ ᱡᱮᱢᱚᱱ ᱟᱵᱚ ᱥᱟᱱᱟᱢ ᱦᱚᱲ ᱵᱚᱱ ᱢᱤᱫ ᱡᱩᱢᱤᱫᱚᱜ, ᱟᱨ ᱪᱮᱫ ᱞᱮᱠᱟ ᱛᱮᱵᱚᱱ ᱡᱩᱢᱤᱫ ᱫᱟᱲᱮᱭᱟᱜᱼᱟ, ᱱᱚᱣᱟ ᱨᱮ ᱟᱵᱚᱨᱮᱱ ᱞᱟᱹᱴᱩ ᱜᱟᱹᱠᱷᱩᱲᱤᱭᱟᱹ ᱢᱟᱹᱡᱷᱤ ᱯᱟᱨᱟᱱᱤᱠ ᱢᱤᱫᱴᱮᱡ ᱥᱚᱯᱚᱞᱦᱟ ᱠᱚ ᱮᱢᱚᱜ ᱢᱟ, ᱟᱨ ᱡᱮᱢᱚᱱ ᱵᱚᱱ ᱢᱤᱫ ᱡᱩᱢᱤᱫᱚᱜ, ᱟᱨ ᱱᱚᱝᱠᱟᱱᱟᱜ ᱛᱤᱥ ᱜᱮ ᱛᱤᱥ ᱡᱮᱢᱚᱱ ᱟᱵᱚ ᱛᱟᱞᱟᱨᱮ ᱟᱞᱚ ᱦᱮᱡ ᱫᱟᱲᱮᱭᱟᱜ, ᱱᱚᱣᱟ ᱜᱮ ᱤᱧ ᱥᱮᱫ ᱠᱷᱚᱱ ᱫᱚᱧ ᱨᱚᱲ ᱠᱟᱱᱟ᱾ ᱵᱮᱥ ᱠᱟᱛᱷᱟ ᱜᱮ ᱨᱚᱲ ᱠᱟᱜ ᱱᱩᱭ ᱦᱚᱸ, ᱟᱵᱚ ᱡᱩᱢᱤᱫᱚᱜ ᱨᱮᱭᱟᱜ ᱠᱟᱛᱷᱟᱭ ᱢᱮᱱᱮᱫ ᱠᱟᱱᱟ ᱱᱩᱭ ᱢᱟᱹᱡᱷᱤ ᱦᱚᱸ᱾ ᱚᱠᱚᱭ ᱫᱚ ᱦᱩᱭᱩᱜ ᱠᱟᱱᱟ ᱜᱚᱱᱮᱥ ᱢᱩᱨᱢᱩ, ᱟᱨ ᱩᱱᱤ ᱫᱚ ᱱᱚᱣᱟ ᱫᱚᱵᱽᱨᱟᱜᱟᱸᱣ ᱟᱛᱳ ᱨᱮᱱ ᱠᱟᱱᱟᱭ᱾ ᱟᱨ ᱩᱱᱤ ᱩᱱ ᱥᱚᱢᱚᱭ ᱨᱮ ᱪᱮᱫ ᱞᱮᱠᱟ ᱠᱚ ᱛᱟᱦᱮᱸ ᱠᱟᱱᱟ, ᱚᱱᱟ ᱵᱤᱥᱚᱭ ᱛᱮ ᱛᱷᱚᱲᱟ ᱵᱚ ᱜᱟᱯᱟᱞᱢᱟᱨᱟᱣᱟ᱾ ᱛᱚ ᱟᱞᱮ ᱥᱟᱨᱱᱟ ᱢᱤᱰᱤᱭᱟ ᱯᱟᱥᱴᱟ ᱠᱷᱚᱱ ᱥᱟᱹᱜᱩᱱ ᱡᱚᱦᱟᱨ᱾ ᱛᱚ ᱡᱟᱦᱟᱸ ᱫᱚ 96 ᱨᱮ ᱟᱵᱚ ᱟᱥᱟᱢ ᱯᱚᱱᱚᱛ ᱨᱮ ᱥᱮ ᱠᱚᱠᱲᱟᱡᱷᱟᱲ, ᱪᱤᱨᱟᱝ ᱟᱨ ᱱᱚᱣᱟ ᱫᱷᱩᱵᱽᱲᱤ ᱠᱚᱨᱮ ᱡᱟᱦᱟᱸ ᱜᱷᱚᱴᱚᱱᱟ ᱜᱷᱟᱴᱟᱣ ᱞᱮᱱᱟ, ᱛᱚ ᱩᱱ ᱚᱠᱛᱚ ᱨᱮ ᱵᱟᱰᱟᱭ ᱠᱟᱱᱟ ᱵᱟᱝᱢᱟ ᱟᱢ ᱵᱚᱭᱦᱟ ᱠᱚ ᱢᱟᱜ ᱞᱮᱫᱮᱭᱟ, ᱵᱚᱰᱚ ᱵᱚᱭᱦᱟ ᱠᱚ᱾ ᱛᱚ ᱩᱱᱠᱩ ᱵᱚᱰᱚ ᱞᱚᱞᱚ ᱦᱟᱛᱟᱝ ᱠᱚ ᱢᱟᱜ ᱞᱮᱫᱮᱭᱟ᱾ ᱛᱚ ᱩᱱ ᱥᱚᱢᱚᱭ ᱪᱮᱫ ᱞᱮᱠᱟᱛᱮ ᱱᱚᱣᱟ ᱜᱷᱚᱴᱚᱱᱟ ᱜᱷᱟᱴᱟᱣ ᱮᱱᱟ? ᱱᱚᱣᱟ ᱜᱷᱚᱴᱚᱱᱟ ᱜᱷᱟᱴᱟᱣ ᱮᱱᱟ, ᱚᱸᱰᱮ ᱠᱷᱚᱡ ᱞᱮ ᱫᱟᱹᱲ ᱠᱮᱫᱟᱞᱮ, ᱢᱤᱫ ᱧᱤᱫᱟᱹ ᱮᱴᱟᱜ ᱨᱮᱞᱮ ᱛᱟᱦᱮᱸ ᱠᱟᱱᱟ᱾ ᱛᱟᱦᱮᱸ ᱠᱟᱛᱮᱫ ᱥᱟᱹᱨᱤᱜᱮ ᱚᱲᱟᱜ ᱛᱮ ᱨᱩᱣᱟᱹᱲ ᱦᱮᱡ ᱞᱮᱱᱟ᱾ ᱨᱩᱣᱟᱹᱲ ᱦᱮᱡ ᱠᱟᱛᱮᱫ ᱟᱞᱮ ᱚᱠᱟᱴᱟᱜ 96 ᱥᱟᱞ ᱨᱮ ᱚᱠᱟᱴᱟᱜ ᱟᱥᱚᱞ ᱡᱚᱥ ᱫᱚᱞᱮ ᱞᱟᱦᱟ ᱠᱷᱚᱡ ᱢᱤᱫᱴᱮᱡ ᱠᱚ ᱢᱮᱛᱟᱣ ᱞᱮ ᱠᱟᱱ ᱛᱟᱦᱮᱸᱜᱼᱟ, ᱨᱤᱵᱱᱤ ᱟᱹᱛᱩ ᱫᱚ ᱵᱟᱠᱚ ᱵᱟᱹᱲᱤᱡᱟ, ᱯᱷᱚᱨᱮᱥᱴ ᱠᱚ ᱵᱟᱹᱲᱤᱡᱟ᱾ ᱦᱮᱸ, ᱚᱱᱠᱟ ᱛᱮᱠᱚ ᱛᱟᱦᱮᱸ ᱦᱚᱪᱚ ᱠᱮᱫ ᱞᱮᱭᱟ ᱢᱤᱫ ᱵᱟᱨ ᱦᱚᱲ᱾ ᱛᱟᱦᱮᱸᱭᱮᱱᱟᱞᱮ ᱥᱟᱹᱨᱤᱜᱮ᱾ ᱧᱤᱫᱟᱹ ᱫᱚ ᱨᱩᱣᱟᱹᱲ ᱪᱟᱞᱟᱜ ᱠᱟᱱ ᱛᱟᱦᱮᱸᱜᱼᱟ, ᱢᱟᱜ ᱞᱮᱫᱮ ᱠᱚ᱾ ᱟᱹᱰᱤ ᱥᱤᱨᱤᱭᱟᱥ ᱮ ᱛᱟᱦᱮᱸ ᱠᱟᱱᱟ, ᱮᱠᱫᱚᱢ ᱵᱷᱤᱸᱫᱟᱹᱲ ᱮᱱᱟᱭ᱾ ᱚᱸᱰᱮ ᱠᱷᱚᱡ ᱤᱧ ᱦᱚᱥᱯᱤᱴᱟᱞ ᱤᱧ ᱤᱫᱤ ᱞᱮᱫᱮᱭᱟ᱾ ᱦᱚᱥᱯᱤᱴᱟᱞ ᱤᱫᱤ ᱠᱟᱛᱮᱫ ᱥᱟᱹᱨᱤᱜᱮ ᱪᱤᱠᱤᱛᱥᱟ ᱛᱟᱞᱟ ᱨᱮᱜᱮ ᱟᱞᱮ ᱡᱮ ᱟᱨᱦᱚᱸ ᱦᱚᱥᱯᱤᱴᱟᱞ ᱵᱷᱤᱛᱨᱤ ᱨᱮ ᱱᱚᱝᱠᱟ ᱦᱮᱨᱮᱥᱢᱮᱱᱴ ᱠᱚ ᱮᱢᱟᱜ ᱞᱮᱭᱟ ᱟᱞᱮ᱾ ᱚᱸᱰᱮ ᱜᱮ ᱤᱧ ᱮᱠ ᱫᱩᱭ ᱠᱟᱛᱮᱫ ᱥᱟᱛ ᱫᱚᱢ ᱠᱚ ᱫᱟᱞ ᱠᱟᱫᱤᱧᱟ᱾ ᱥᱟᱹᱨᱤᱜᱮ ᱵᱮᱥ ᱞᱮᱱᱟᱭ᱾ ᱪᱤᱞᱤ ᱠᱚ ᱫᱟᱞ ᱠᱮᱫ ᱢᱮᱭᱟ ᱟᱢ ᱫᱚ? ᱢᱮᱪᱚᱜ᱾ ᱦᱮᱸ, ᱵᱚᱨᱚ ᱠᱚ ᱤᱧ ᱠᱚ ᱫᱟᱞ ᱞᱤᱫᱤᱧᱟ᱾ ᱪᱮᱫᱟᱜ ᱠᱚ ᱫᱟᱞ ᱠᱮᱫ ᱢᱮᱭᱟ? ᱚᱱᱮ ᱠᱚ ᱢᱮᱱᱫᱟ, ᱟᱯᱮ ᱜᱮᱯᱮ ᱞᱟᱜᱟᱣ ᱠᱟᱜ ᱞᱮᱭᱟ᱾ ᱩᱞᱴᱟᱹᱣ ᱛᱮ ᱟᱞᱮ ᱠᱚ ᱫᱚᱥᱮᱫ ᱞᱮᱭᱟ, ᱥᱟᱞᱟ ᱟᱯᱮ ᱡᱷᱟᱲᱠᱷᱚᱸᱰ ᱨᱮᱱ ᱯᱮ ᱟᱹᱜᱩ ᱟᱠᱟᱫ ᱠᱚᱣᱟ ᱦᱚᱲ ᱠᱚ, ᱚᱱᱟᱛᱮ ᱟᱨᱦᱚᱸ ᱱᱚᱜᱼᱚᱭ ᱟᱞᱮ ᱠᱚᱠᱚ ᱦᱩᱞᱩᱥ ᱛᱩᱞᱟᱹᱜ ᱞᱮᱭᱟ, ᱚᱱᱟᱛᱮ ᱚᱱᱮ ᱠᱚ ᱫᱟᱞ ᱠᱮᱫ ᱞᱮᱭᱟ᱾ ᱵᱟᱧᱪᱟᱣ ᱰᱟᱦᱟᱨ ᱴᱷᱮᱡ ᱞᱮ ᱪᱟᱞᱟᱣ ᱞᱮᱱᱟ, ᱚᱸᱰᱮ ᱦᱚᱸ ᱥᱚᱨᱠᱟᱨ ᱵᱟᱭ ᱵᱮᱸᱜᱮᱫ ᱟᱫ ᱞᱮᱭᱟ ᱥᱟᱹᱨᱤᱜᱮ᱾ ᱟᱨ ᱚᱱᱟ ᱞᱮᱠᱟᱛᱮ ᱟᱞᱮ ᱮᱠᱫᱚᱢ ᱟᱹᱰᱤ ᱢᱩᱥᱠᱤᱞ ᱞᱮ ᱛᱟᱦᱮᱸᱭᱮᱱᱟ᱾ 96 ᱠᱷᱚᱡ 98 ᱨᱮᱦᱚᱸ ᱟᱞᱮ ᱥᱚᱝᱜᱷᱚᱨᱥᱚ ᱚᱱᱠᱟ ᱵᱟᱹᱲᱤᱡᱟᱜ ᱦᱟᱞᱚᱛ ᱨᱮᱞᱮ ᱯᱟᱲᱟᱣᱮᱱᱟ ᱛᱮᱦᱮᱧ ᱫᱷᱟᱹᱵᱤᱡ᱾ ᱢᱮᱱᱠᱷᱟᱡ ᱥᱩᱠ ᱥᱟᱱᱛᱤ ᱨᱮ ᱵᱟᱹᱱᱩᱜ ᱞᱮᱭᱟ ᱥᱟᱹᱨᱤᱜᱮ᱾ ᱱᱚᱣᱟ ᱟᱥᱟᱢ ᱥᱮ BTC ᱤᱭᱟᱹᱨᱮ, ᱡᱟᱭᱜᱟ ᱨᱮ ᱟᱞᱮ ᱥᱟᱱᱟᱢ ᱥᱟᱱᱛᱟᱲ ᱠᱚ ᱞᱟᱹᱜᱤᱫ ᱟᱹᱰᱤ ᱢᱩᱥᱠᱤᱞ᱾ ᱟᱨ ᱛᱮᱦᱮᱧ ᱞᱮ ᱛᱟᱦᱮᱸ ᱠᱟᱱ ᱚᱠᱟᱴᱟᱜ, ᱱᱚᱣᱟ ᱠᱚ ᱦᱚᱸ ᱱᱤᱛ ᱫᱷᱟᱹᱵᱤᱡ ᱞᱮ ᱟᱸᱡᱚᱢ ᱮᱫᱟ, ᱟᱯᱮ ᱱᱚᱰᱮ ᱠᱷᱚᱡ ᱦᱚᱲ ᱫᱚ ᱵᱟᱝ ᱠᱟᱱᱟ ᱯᱮ, ᱱᱚᱰᱮᱱ ᱠᱚ ᱦᱚᱲ ᱫᱚ, ᱟᱯᱮ ᱢᱤᱫ ᱫᱤᱱ ᱞᱮ ᱩᱪᱤᱛ ᱯᱮᱭᱟ ᱢᱮᱱᱛᱮ ᱞᱮ ᱨᱚᱲ ᱞᱮ ᱟᱸᱡᱚᱢ ᱮᱫᱟ᱾ ᱥᱟᱹᱨᱤᱜᱮ᱾ ᱛᱚ ᱚᱱᱟ ᱩᱱᱨᱮ ᱵᱟᱰᱟᱭ ᱞᱮᱱᱟ ᱡᱮ ᱚᱲᱟᱜ ᱠᱚ ᱨᱟᱯᱟᱜ ᱠᱮᱫᱟ ᱥᱮ ᱦᱚᱲ ᱠᱚ ᱜᱚᱡ ᱠᱮᱫ ᱯᱮᱭᱟ, ᱞᱟᱜᱟ ᱠᱮᱫ ᱯᱮᱭᱟ ᱠᱚ, ᱛᱚ ᱥᱚᱨᱠᱟᱨ ᱥᱮᱫ ᱠᱷᱚᱱ ᱪᱮᱫ ᱠᱚ ᱥᱟᱦᱟᱡᱽᱡᱚ ᱯᱮ ᱧᱟᱢ ᱠᱮᱫᱟ? ᱩᱱᱨᱮ ᱥᱟᱹᱨᱤᱜᱮ ᱚᱲᱟᱜ ᱠᱚ ᱥᱟᱱᱟᱢ ᱚᱲᱟᱜ ᱫᱩᱣᱟᱹᱨ ᱞᱮ ᱧᱤᱨ ᱵᱟᱹᱜᱤᱭᱟᱫ ᱛᱮ ᱡᱚᱛᱚ ᱞᱮᱠᱟᱛᱮ ᱞᱮ ᱦᱟᱨᱟ ᱦᱟᱥᱛᱤᱭᱮᱱᱟ, ᱡᱚᱛᱚ ᱞᱮᱠᱟᱛᱮ᱾ ᱟᱨ ᱪᱮᱫ ᱦᱚᱸ ᱠᱷᱟᱹᱞᱤ ᱠᱚ ᱮᱢᱟᱜ ᱞᱮᱭᱟ ᱠᱮᱢᱯ ᱠᱷᱚᱱ ᱨᱩᱣᱟᱹᱲᱚᱜ ᱞᱟᱹᱜᱤᱫ ᱢᱤᱫ ᱵᱟᱱᱴᱤᱱ ᱟᱨ ᱵᱟᱨ ᱠᱤᱥᱛᱤ 7000 ᱴᱟᱠᱟ, ᱵᱟᱨ ᱠᱤᱥᱛᱤ᱾ ᱟᱨ ᱱᱚᱣᱟ ᱟᱨ ᱪᱮᱫ ᱦᱚᱸ ᱵᱟᱠᱚ ᱮᱢ ᱠᱟᱣᱟᱫ ᱞᱮᱭᱟ ᱩᱱ ᱠᱷᱚᱡ᱾ ᱟᱨ ᱟᱹᱰᱤ ᱢᱩᱥᱠᱤᱞ, ᱛᱮᱦᱮᱧ ᱫᱷᱟᱹᱵᱤᱡ ᱚᱲᱟᱜ ᱫᱩᱣᱟᱹᱨ ᱵᱟᱹᱱᱩᱜ ᱛᱟᱞᱮᱭᱟ, ᱳᱭ ᱛᱤᱨᱯᱟᱹᱞ ᱪᱟᱹᱯᱨᱤ ᱨᱮᱜᱮ ᱢᱮᱱᱟᱜ ᱞᱮᱭᱟ᱾ ᱟᱹᱰᱤ ᱫᱩᱠ ᱨᱮᱭᱟᱜ ᱠᱟᱛᱷᱟ ᱜᱮ ᱨᱚᱲ ᱜᱟᱱᱚᱜᱼᱟ, ᱡᱮᱦᱮᱛᱩ 1996 ᱨᱮ ᱱᱩᱠᱩ ᱟᱥᱟᱢ ᱨᱮᱱ ᱥᱟᱱᱟᱢ ᱟᱹᱫᱤᱵᱟᱹᱥᱤ ᱠᱚ ᱨᱚᱲ ᱵᱟᱝ ᱜᱟᱱᱚᱜᱼᱟ, ᱠᱮᱵᱚᱞ ᱪᱤᱨᱟᱝ, ᱫᱷᱩᱵᱩᱲᱤ, ᱵᱚᱸᱜᱟᱭᱜᱟᱸᱣ, ᱠᱚᱠᱲᱟᱡᱷᱟᱲ, ᱤᱱᱟᱹ ᱠᱚᱨᱮ ᱫᱚ ᱟᱹᱰᱤ ᱢᱟᱨᱟᱝ ᱫᱩᱨᱞᱟᱹᱭ ᱦᱩᱭ ᱞᱮᱱᱟ᱾ ᱟᱨ ᱚᱱᱟ ᱫᱩᱨᱞᱟᱹᱭ ᱨᱮ ᱱᱩᱠᱩ ᱟᱹᱫᱤᱵᱟᱹᱥᱤ ᱠᱚ ᱟᱹᱰᱤ ᱠᱚ ᱜᱚᱡ ᱦᱚᱪᱚᱭᱮᱱᱟ, ᱟᱹᱰᱤ ᱠᱚ ᱞᱟᱜᱟ ᱦᱚᱪᱚᱭᱮᱱᱟ, ᱢᱮᱱᱠᱷᱟᱱ ᱥᱚᱨᱠᱟᱨ ᱥᱮᱫ ᱠᱷᱚᱱ ᱡᱟᱦᱟᱱ ᱚᱱᱠᱟᱱ ᱱᱮᱭᱟᱭ ᱵᱟᱠᱚ ᱧᱟᱢ ᱠᱟᱫᱟ᱾ ᱛᱮᱦᱮᱧ ᱱᱩᱭᱮ ᱛᱟᱦᱮᱸ ᱠᱟᱱᱟ, ᱩᱱᱤ ᱫᱚ ᱜᱚᱱᱮᱥ ᱢᱩᱨᱢᱩᱭ ᱛᱟᱦᱮᱸ ᱠᱟᱱᱟ, ᱟᱨ ᱱᱩᱭ ᱨᱮᱱ ᱵᱚᱭᱦᱟᱭ ᱛᱟᱦᱮᱸ ᱠᱟᱱᱟ ᱠᱟᱹᱞᱩ ᱢᱩᱨᱢᱩ᱾ ᱩᱱᱤ ᱫᱚ 1996 ᱨᱮ ᱵᱚᱰᱚ ᱨᱮᱱ ᱞᱚᱞᱚ ᱦᱟᱛᱟᱝ ᱠᱚ ᱥᱟᱶ ᱢᱤᱫ ᱞᱟᱹᱲᱦᱟᱹᱭ ᱦᱩᱭ ᱞᱮᱱᱟ, ᱟᱨ ᱩᱱᱨᱮ ᱩᱱᱤ ᱫᱚᱠᱚ ᱢᱟᱜ ᱞᱮᱫᱮᱭᱟ, ᱵᱟᱭ ᱜᱚᱡ ᱞᱮᱱᱟ᱾ ᱢᱮᱱᱠᱷᱟᱱ ᱦᱚᱥᱯᱤᱴᱟᱞ ᱨᱮᱦᱚᱸ ᱟᱹᱰᱤ ᱜᱟᱱ ᱠᱚᱪᱞᱚᱱ ᱱᱤᱭᱮ ᱱᱩᱭᱮ ᱟᱵᱚ ᱥᱟᱢᱟᱝ ᱨᱮ ᱞᱟᱹᱭ ᱥᱚᱫᱚᱨ ᱠᱮᱫᱟ᱾ ᱛᱚ ᱟᱹᱰᱤ 96 ᱨᱮ ᱡᱟᱦᱟᱸ ᱠᱚ ᱞᱟᱜᱟ ᱠᱮᱫ ᱯᱮᱭᱟ ᱱᱚᱣᱟ ᱟᱥᱟᱢ ᱯᱚᱱᱚᱛ ᱨᱮ, ᱠᱚᱠᱲᱟᱡᱷᱟᱲ ᱡᱮᱞᱟ ᱨᱮ, ᱛᱚ ᱪᱮᱫ ᱞᱮᱠᱟᱱ ᱚᱵᱚᱥᱛᱷᱟ ᱩᱱ ᱥᱚᱢᱚᱭ ᱛᱟᱦᱮᱸ ᱠᱟᱱᱟ, ᱪᱮᱫ ᱞᱮᱠᱟᱱ ᱯᱚᱨᱤᱵᱮᱥ ᱛᱟᱦᱮᱸ ᱠᱟᱱᱟ? ᱩᱱ ᱥᱚᱢᱚᱭ ᱪᱮᱫ ᱛᱟᱦᱮᱸ ᱠᱟᱱᱟ, 1900 96᱾ 1996 ᱥᱚᱱ ᱡᱤᱣᱤ ᱠᱚ ᱞᱟᱜᱟ ᱠᱮᱫ ᱞᱮᱢᱟ ᱮᱠᱫᱚᱢ᱾ ᱱᱚᱝᱠᱟ ᱵᱚᱞᱮ ᱵᱟᱞᱮ ᱵᱩᱡᱷᱟᱹᱣ ᱫᱟᱲᱮᱭᱟᱫᱟ ᱟᱞᱮ ᱠᱚ ᱞᱟᱜᱟ ᱞᱮᱭᱟ ᱢᱮᱱᱛᱮ, ᱢᱮᱱᱠᱷᱟᱱ ᱞᱟᱜᱟ ᱠᱮᱫ ᱞᱮᱭᱟ ᱠᱚ, ᱱᱚᱝᱠᱟ ᱚᱥᱩᱵᱤᱫᱷᱟ ᱞᱮ ᱯᱟᱲᱟᱣ ᱮᱱᱟ᱾ ᱮᱠᱫᱚᱢ ᱢᱮᱫ ᱠᱷᱚᱡ ᱢᱮᱫ ᱫᱟᱜ ᱜᱮ ᱡᱚᱨᱚᱜ ᱠᱟᱱᱟ᱾ ᱛᱚ ᱛᱤᱦᱤᱧ, ᱡᱮᱦᱮᱛᱩ ᱛᱤᱦᱤᱧ ᱫᱤᱱ ᱠᱚ ᱞᱟᱜᱟᱣ ᱠᱟᱜ ᱯᱮᱭᱟ, ᱛᱚ ᱛᱤᱱᱟᱹᱜ ᱫᱩᱠ ᱢᱮᱱᱟᱜ ᱢᱮᱭᱟ ᱛᱤᱦᱤᱧ ᱚᱱᱟ ᱵᱤᱥᱚᱭ ᱛᱮ? ᱚᱱᱟ ᱵᱤᱥᱚᱭ ᱛᱮ ᱫᱩᱠ ᱢᱤᱱᱟᱹᱧ ᱜᱮᱭᱟ, ᱛᱮ ᱤᱧ ᱵᱟ ᱠᱚ ᱜᱚᱡ ᱠᱮᱫᱮᱭᱟ ᱟᱨ ᱚᱱᱟ ᱨᱮᱭᱟᱜ ᱯᱨᱚᱛᱤᱥᱳᱫᱷ ᱦᱚᱸ ᱵᱟᱞᱮ ᱦᱟᱛᱟᱣ ᱫᱟᱲᱮ ᱠᱟᱣᱫᱟ ᱟᱨ ᱥᱚᱨᱠᱟᱨ ᱦᱚᱸ ᱯᱚᱭᱥᱟ ᱵᱟᱭ ᱮᱢ ᱠᱟᱱᱟ᱾ ᱛᱤᱦᱤᱧ ᱫᱷᱟᱹᱵᱤᱡ ᱵᱟᱹᱧ ᱧᱟᱢ ᱠᱟᱜᱼᱟ᱾ ᱛᱚ ᱡᱟᱦᱟᱸ ᱩᱱ ᱥᱚᱢᱚᱭ ᱨᱮ ᱜᱷᱚᱴᱱᱟ ᱜᱷᱚᱴᱟᱣ ᱞᱮᱱᱟ ᱡᱮ ᱚᱲᱟᱜ ᱠᱚᱠᱚ ᱨᱟᱯᱟᱜ ᱠᱮᱫᱟ ᱥᱮ ᱫᱷᱚᱱ ᱥᱚᱢᱯᱚᱛᱤ ᱠᱚ ᱤᱫᱤ ᱠᱮᱫᱟ ᱟᱨ ᱚᱱᱟ ᱞᱮᱠᱟ ᱦᱚᱲ ᱠᱚ ᱜᱚᱡ ᱠᱮᱫ ᱯᱮᱭᱟ, ᱛᱚ ᱠᱷᱚᱛᱤ ᱯᱩᱨᱚᱱ ᱞᱮᱠᱟᱛᱮ ᱪᱮᱫ ᱠᱚ ᱪᱮᱫ ᱠᱚ ᱥᱩᱵᱤᱫᱷᱟ ᱯᱮ, ᱥᱚᱨᱠᱟᱨ ᱥᱮᱫ ᱠᱷᱚᱱ ᱥᱟᱦᱟᱡᱽᱡᱚ ᱯᱮ ᱧᱟᱢ ᱠᱮᱫᱟ? ᱠᱷᱚᱛᱤ ᱯᱩᱨᱚᱱ ᱠᱚ ᱮᱢ ᱮᱱᱟ ᱚᱱᱮ 7000 ᱴᱟᱠᱟ ᱟᱨ ᱫᱩᱭ ᱵᱟᱱ, ᱴᱤᱱ ᱟᱨ ᱛᱨᱤᱯᱟᱹᱞ᱾ ᱤᱱᱟᱹ ᱠᱷᱚᱱ ᱫᱚ ᱪᱮᱫ ᱦᱚᱸ ᱵᱟᱠᱚ ᱮᱢ ᱠᱟᱜ ᱯᱮᱭᱟ? ᱤᱱᱟᱹ ᱠᱷᱚᱱ ᱫᱚ ᱪᱮᱫ ᱦᱚᱸ ᱵᱟᱠᱚ ᱮᱢ ᱠᱟᱱᱟ᱾ ᱡᱟᱦᱟᱸ ᱫᱚ 1996 ᱨᱮ ᱛᱮᱦᱮᱧᱟᱜ ᱫᱤᱱ ᱨᱮ ᱟᱢ ᱵᱟᱵᱟ ᱠᱚ ᱢᱟᱜ ᱞᱮᱫᱮᱭᱟ, ᱛᱚ ᱚᱱᱟ ᱨᱮᱭᱟᱜ ᱩᱱ ᱥᱚᱢᱚᱭ ᱨᱮᱭᱟᱜ ᱯᱚᱨᱤᱥᱛᱷᱤᱛᱤ ᱪᱮᱫ ᱞᱮᱠᱟ ᱛᱟᱦᱮᱸ ᱠᱟᱱᱟ? ᱛᱚ ᱩᱱ ᱥᱚᱢᱚᱭ ᱨᱮᱭᱟᱜ ᱯᱚᱨᱤᱥᱛᱷᱤᱛᱤ ᱛᱚᱵᱮ ᱱᱩᱱᱟᱹᱜ ᱵᱚᱛᱚᱨ ᱥᱮ ᱵᱷᱤᱲᱠᱟᱹᱣ ᱜᱮ ᱥᱮᱴᱮᱨ ᱞᱮᱱᱟ ᱟᱵᱚ ᱱᱚᱣᱟ ᱥᱟᱱᱛᱟᱲ ᱠᱚ ᱛᱟᱞᱟᱨᱮ ᱱᱟᱦᱟᱜ, ᱡᱟᱦᱟᱸ ᱫᱚ 1996 ᱥᱚᱱ ᱨᱮ, ᱢᱟᱱᱮ 15, 16, 17 ᱛᱟᱹᱨᱤᱠᱷ ᱨᱮ, ᱢᱟᱱᱮ ᱟᱵᱚ ᱡᱟᱦᱟᱸ ᱟᱹᱫᱤᱵᱟᱹᱥᱤ ᱠᱚ ᱪᱮᱛᱟᱱ ᱨᱮ ᱢᱟᱱᱮ ᱜᱷᱚᱴᱚᱱᱟ ᱜᱷᱚᱴᱟᱣᱮᱱ, ᱛᱚ ᱛᱤᱥ ᱦᱚᱸ ᱚᱱᱠᱟᱱᱟᱜ ᱢᱟᱱᱮ ᱟᱞᱮ ᱡᱚᱱᱚᱢ ᱨᱮ ᱵᱟᱞᱮ ᱧᱮᱞ ᱟᱠᱟᱫ ᱛᱟᱦᱮᱸ ᱠᱟᱱᱟ᱾ ᱟᱨ ᱛᱮᱦᱮᱧᱟᱜ ᱛᱟᱹᱨᱤᱠᱷ ᱨᱮ ᱟᱞᱮ ᱩᱱ ᱨᱮᱞᱮ ᱫᱟᱹᱲ, ᱚᱲᱟᱜ ᱠᱚᱞᱮ ᱧᱤᱨ ᱵᱟᱹᱜᱤᱭᱟᱫ ᱛᱟᱦᱮᱸ ᱠᱟᱱᱟ, ᱜᱟᱹᱭ ᱰᱟᱝᱨᱟ ᱠᱚᱞᱮ ᱵᱟᱹᱜᱤᱭᱟᱫ ᱠᱚᱣᱟ, ᱫᱷᱚᱱ ᱥᱚᱢᱯᱚᱛᱤ ᱠᱚ, ᱢᱟᱱᱮ ᱟᱞᱮ ᱟᱹᱛᱩ ᱵᱟᱠᱚ ᱡᱮᱨᱮᱫ ᱠᱟᱜ ᱛᱟᱦᱮᱸ ᱠᱟᱱᱟ, ᱮᱴᱟᱜ ᱟᱹᱛᱩ ᱠᱚ ᱡᱮᱨᱮᱫ ᱠᱟᱜ ᱛᱟᱦᱮᱸ ᱠᱟᱱᱟ᱾ ᱟᱨ ᱫᱚᱥᱟᱨ ᱦᱤᱞᱳᱜ ᱢᱟᱱᱮ ᱮᱴᱟᱜ ᱟᱹᱛᱩ ᱨᱮ ᱮᱴᱟᱜ ᱡᱟᱹᱛ ᱴᱷᱮᱱ ᱪᱟᱞᱟᱣ ᱠᱟᱛᱮ, ᱛᱚ ᱚᱸᱰᱮ ᱟᱥᱨᱚᱭ ᱞᱮ ᱦᱟᱛᱟᱣ ᱞᱮᱫᱟ᱾ ᱫᱚᱥᱟᱨ ᱦᱤᱞᱳᱜ ᱞᱮ ᱦᱮᱡ ᱨᱩᱣᱟᱹᱲ ᱮᱱᱟ᱾ ᱟᱨ ᱚᱱᱟ ᱦᱮᱡ ᱨᱩᱣᱟᱹᱲ ᱨᱮ ᱠᱤᱪᱷᱩ ᱦᱚᱲ ᱱᱚᱣᱟ ᱟᱹᱛᱩ ᱨᱮᱱ ᱛᱮ ᱠᱚ ᱜᱚᱡ ᱦᱚᱪᱚᱭᱮᱱᱟ, ᱢᱤᱫ ᱯᱮ ᱯᱩᱱ ᱦᱚᱲ ᱜᱟᱱ᱾ ᱟᱨ ᱚᱱᱟᱨᱮ ᱤᱧ ᱵᱟᱵᱟ ᱦᱚᱸᱠᱚ ᱢᱟᱜ ᱠᱮᱫᱮᱭᱟ᱾ ᱟᱫᱚ ᱵᱟᱭ ᱜᱚᱡ ᱩᱛᱟᱹᱨ ᱞᱮᱱᱟ ᱵᱮᱪᱟᱨᱟ, ᱮᱱᱦᱚᱸ ᱡᱤᱣᱤ ᱫᱚᱭ ᱵᱟᱧᱪᱟᱣ ᱞᱮᱱ ᱛᱟᱭᱟ᱾ ᱟᱫᱚ ᱩᱱ ᱥᱚᱢᱚᱭ ᱨᱮᱭᱟᱜ ᱠᱟᱛᱷᱟ ᱠᱚ ᱛᱮᱦᱮᱧ ᱩᱭᱦᱟᱹᱨ ᱞᱮᱠᱷᱟᱡ ᱫᱚ ᱥᱮ ᱫᱤᱥᱟᱹ, ᱟᱞᱮ ᱱᱚᱣᱟ ᱡᱤᱣᱮᱫ ᱛᱟᱦᱮᱱ ᱨᱮ ᱤᱧ ᱦᱚᱸ ᱵᱟᱹᱧ ᱦᱤᱲᱤᱧ ᱫᱟᱲᱮ ᱠᱮᱭᱟ᱾ ᱢᱟᱱᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱞᱮ ᱚᱲᱟᱜ ᱫᱩᱣᱟᱹᱨ ᱠᱚ ᱪᱮᱫ ᱠᱚ, ᱢᱟᱱᱮ ᱜᱟᱹᱭ ᱰᱟᱝᱨᱟ ᱫᱷᱚᱱ ᱥᱚᱢᱯᱚᱛᱤ ᱡᱚᱛᱚ ᱞᱮ ᱟᱫ ᱪᱟᱵᱟ ᱠᱮᱫᱟ᱾ ᱛᱚ ᱩᱱᱨᱮ ᱡᱮᱦᱮᱛᱩ ᱞᱟᱜᱟ ᱠᱮᱫ ᱯᱮᱭᱟ ᱠᱚ ᱥᱮ ᱚᱲᱟᱜ ᱠᱚ ᱡᱮᱨᱮᱫ ᱟᱫ ᱛᱟᱯᱮᱭᱟ, ᱛᱚ ᱥᱚᱨᱠᱟᱨ ᱥᱮᱫ ᱠᱷᱚᱱ ᱪᱮᱫ ᱞᱮᱠᱟᱱᱟᱜ ᱥᱩᱵᱤᱫᱷᱟ ᱯᱮ ᱧᱟᱢ ᱠᱮᱫᱟ ᱥᱮ ᱥᱟᱦᱟᱡᱽᱡᱚ ᱯᱮ ᱧᱟᱢ ᱠᱮᱫᱟ? ᱥᱚᱨᱠᱟᱨ ᱥᱮᱫ ᱠᱷᱚᱱ ᱩᱱ ᱨᱮᱭᱟᱜ ᱥᱩᱵᱤᱫᱷᱟ ᱫᱚ ᱢᱟᱱᱮ ᱢᱮᱱ ᱜᱟᱱᱚᱜᱼᱟ ᱫᱚ ᱪᱮᱫ ᱜᱮ ᱵᱟᱝ ᱧᱟᱢ ᱞᱮᱠᱟ ᱜᱮ ᱢᱮᱱ ᱜᱟᱱᱚᱜᱼᱟ᱾ ᱮᱠᱮᱱ ᱢᱟᱱᱮ ᱢᱟᱱᱮ 7000 ᱴᱟᱠᱟ ᱠᱟᱛᱮ ᱠᱚ ᱮᱢᱟᱜ ᱞᱮ ᱛᱟᱦᱮᱸ ᱠᱟᱱᱟ, ᱟᱨ ᱴᱤᱱ ᱠᱚ ᱮᱢᱟᱜ ᱞᱮ ᱛᱟᱦᱮᱸ ᱠᱟᱱᱟ ᱢᱤᱫ ᱵᱟᱱ ᱠᱟᱛᱮ᱾ ᱟᱨ ᱚᱱᱠᱟ ᱞᱮᱠᱟ ᱚᱱᱟ ᱮᱴᱟᱜᱟᱜ ᱢᱟᱱᱮ ᱡᱟᱦᱟᱱᱟᱜ ᱥᱩᱵᱤᱫᱷᱟ ᱠᱚ, ᱢᱟᱱᱮ ᱠᱚ ᱢᱮᱱ ᱞᱮᱫ ᱜᱮᱭᱟ ᱠᱚ, ᱠᱟᱛᱷᱟ ᱠᱚ ᱫᱚᱦᱚ ᱞᱮᱫᱟ, ᱟᱯᱮ ᱚᱲᱟᱜ ᱞᱮ ᱮᱢᱟ ᱯᱮᱭᱟ, ᱢᱟᱱᱮ ᱜᱟᱹᱭ ᱰᱟᱝᱨᱟ ᱠᱚ ᱠᱤᱨᱤᱧ ᱞᱟᱹᱜᱤᱫ ᱯᱚᱭᱥᱟ ᱞᱮ ᱮᱢᱟ ᱯᱮᱭᱟ ᱛᱟᱭᱚᱢ ᱛᱮ᱾ ᱟᱫᱚ ᱚᱱᱠᱟ ᱞᱮᱠᱟ ᱫᱚ ᱪᱮᱫ ᱦᱚᱸ ᱵᱟᱝ ᱧᱟᱢ ᱞᱮᱱᱟ᱾ ᱛᱮᱦᱮᱧ ᱩᱱᱠᱩ ᱠᱚ ᱥᱟᱶ ᱟᱯᱮ ᱠᱚᱣᱟᱜ ᱥᱟᱹᱜᱟᱹᱭ ᱠᱚ ᱪᱮᱫ ᱞᱮᱠᱟ ᱢᱮᱱᱟᱜᱼᱟ? ᱡᱟᱦᱟᱸ ᱠᱚ ᱟᱯᱮ ᱠᱚ ᱜᱚᱡ ᱞᱮᱫ ᱯᱮᱭᱟ ᱥᱮ ᱠᱚ ᱚᱲᱟᱜ ᱠᱚ ᱨᱟᱯᱟᱜ ᱞᱮᱫ ᱛᱟᱯᱮᱭᱟ, ᱩᱱᱠᱩ ᱠᱚ ᱡᱟᱹᱛ ᱥᱟᱶ ᱛᱮᱦᱮᱧ ᱟᱯᱮᱭᱟᱜ ᱥᱟᱹᱜᱟᱹᱭ ᱠᱚ ᱪᱮᱫ ᱞᱮᱠᱟ ᱢᱮᱱᱟᱜ ᱛᱟᱯᱮᱭᱟ? ᱟᱞᱮᱭᱟᱜ ᱥᱟᱹᱜᱟᱹᱭ ᱩᱱᱠᱩ ᱠᱚ ᱛᱩᱞᱩᱡ ᱱᱤᱛ ᱛᱮᱦᱮᱧ ᱟᱹᱰᱤᱜᱟᱱ ᱦᱚᱲᱟᱜ ᱥᱟᱹᱜᱟᱹᱭ ᱫᱚ ᱢᱮᱱᱟᱜ ᱜᱮᱭᱟ᱾ ᱟᱨ ᱢᱟᱱᱮ ᱪᱮᱫ ᱠᱟᱨᱚᱱ ᱛᱮ ᱪᱚ ᱩᱱᱠᱩ ᱮᱱᱛᱮ ᱢᱤᱫ ᱵᱟᱨ ᱦᱚᱲᱟᱜ ᱥᱟᱹᱜᱟᱹᱭ ᱢᱮᱱᱟᱜ ᱜᱮᱭᱟ᱾ ᱡᱚᱛᱚ ᱴᱚᱞᱟ ᱥᱟᱢᱤᱞ ᱨᱮ ᱥᱮ ᱫᱤᱥᱚᱢ ᱨᱮᱱ ᱦᱚᱲᱟᱜ ᱠᱟᱛᱷᱟ ᱜᱟᱞᱢᱟᱨᱟᱣ ᱞᱮᱠᱷᱟᱡ ᱫᱚ ᱵᱟᱝ ᱜᱟᱱᱚᱜᱼᱟ, ᱢᱟᱱᱮ ᱥᱟᱹᱜᱟᱹᱭ ᱢᱮᱱᱟᱜ ᱫᱚ᱾ ᱢᱮᱱᱠᱷᱟᱱ ᱟᱵᱚᱨᱮᱱ ᱦᱚᱲ ᱜᱮ ᱛᱮᱦᱮᱧ ᱢᱟᱱᱮ ᱩᱱᱠᱩ ᱵᱟᱹᱭᱨᱤ ᱛᱩᱞᱩᱡ ᱠᱚ ᱜᱟᱛᱮ ᱠᱟᱛᱮ ᱟᱵᱚ ᱥᱮᱫ ᱜᱮᱠᱚ ᱜᱚᱞᱮᱫ ᱠᱟᱱᱟ᱾ ᱚᱱᱠᱟ ᱟᱞᱮ ᱞᱮ ᱧᱮᱞ ᱵᱟᱲᱟᱭᱮᱫ ᱠᱚᱣᱟ ᱮᱱᱛᱮ᱾ ᱟᱨ ᱛᱮᱦᱮᱧᱟᱜ ᱡᱟᱦᱟᱱᱟᱜ ᱥᱟ ᱥᱩᱵᱤᱫᱷᱟ ᱫᱚ ᱪᱮᱫ ᱦᱚᱸ ᱵᱟᱠᱚ ᱮᱢᱚᱜ ᱠᱟᱱᱟ᱾ ᱟᱯᱮ ᱯᱮ ᱧᱮᱞ ᱫᱟᱲᱮᱭᱟᱜᱼᱟ, ᱱᱚᱜᱼᱚᱭ ᱥᱩᱨ ᱨᱮ ᱢᱟᱱᱮ ᱰᱟᱦᱟᱨ ᱠᱚ ᱢᱮᱱᱟᱜᱼᱟ ᱱᱟᱦᱟᱜ, ᱧᱮᱞ ᱫᱟᱲᱮᱭᱟᱜᱼᱟ ᱯᱮ, ᱰᱟᱦᱟᱨ ᱠᱚ ᱢᱮᱱᱟᱜᱼᱟ, ᱚᱲᱟᱜ ᱠᱚ ᱢᱮᱱᱟᱜᱼᱟ ᱦᱚᱲ ᱠᱚᱣᱟᱜ᱾ ᱮᱠᱮᱱ ᱢᱟᱱᱮ ᱚᱲᱟᱜ ᱨᱚᱲ ᱞᱮᱠᱷᱟᱡ ᱜᱮ ᱵᱷᱩᱞ ᱦᱩᱭᱩᱜᱚᱜᱼᱟ, ᱢᱟᱱᱮ ᱚᱱᱠᱟᱱᱟᱜ ᱢᱟᱫ ᱠᱷᱩᱱᱴᱤ ᱠᱚᱛᱮ ᱠᱚ ᱴᱤᱵᱷᱤ ᱴᱟᱨᱦᱟᱣ ᱵᱟᱲᱟ ᱟᱠᱟᱫᱟ, ᱚᱱᱠᱟᱱ ᱫᱚᱥᱟ ᱨᱮ ᱢᱮᱱᱟᱜ ᱠᱚᱣᱟ᱾ ᱤᱧ ᱢᱟ ᱮᱱᱦᱚᱸ ᱱᱚᱜᱼᱚᱭ ᱟᱞᱮ ᱦᱮᱡ ᱨᱩᱣᱟᱹᱲ ᱠᱟᱛᱮ ᱡᱟᱦᱟᱸ ᱞᱮᱠᱟᱛᱮ ᱢᱟᱱᱮ ᱤᱧᱟᱹᱜ ᱠᱩᱨᱩᱢᱩᱴᱩ ᱛᱮ ᱮᱱᱦᱚᱸ ᱛᱷᱚᱲᱟ ᱜᱟᱱ ᱚᱲᱟᱜ ᱫᱩᱣᱟᱹᱨ ᱠᱚ ᱱᱟᱥᱮᱭᱟᱜ ᱤᱧ ᱨᱟᱠᱟᱵ ᱠᱟᱜᱼᱟ ᱥᱮ ᱵᱮᱨᱮᱫ ᱠᱟᱫᱟᱹᱧ᱾ ᱟᱨ ᱚᱱᱠᱟᱱᱟᱜ ᱡᱟᱦᱟᱱᱟᱜ ᱜᱚᱲᱚ ᱥᱚᱦᱚᱫ ᱫᱚ ᱱᱤᱛ ᱦᱟᱹᱵᱤᱡ ᱛᱮ ᱵᱟᱹᱱᱩᱜ ᱟᱱᱮ᱾ ᱛᱚ ᱱᱤᱛᱚᱜ ᱥᱩᱯᱨᱤᱢ ᱠᱳᱨᱴ ᱡᱮ ᱱᱚᱣᱟᱭ ᱢᱮᱱ ᱠᱟᱜᱼᱟ ᱡᱮ ᱟᱹᱫᱤᱵᱟᱹᱥᱤ ᱠᱚ ᱢᱟᱱᱮ ᱨᱤᱡᱟᱹᱵᱷ ᱦᱟᱥᱟ ᱠᱷᱚᱡ ᱥᱮ ᱚᱱᱠᱟᱱ ᱦᱟᱥᱟ ᱠᱚᱨᱮ ᱠᱷᱚᱡ ᱥᱟᱦᱟ ᱜᱤᱰᱤ ᱠᱟᱠᱚᱣᱟᱭ, ᱚᱱᱠᱟᱱ ᱢᱤᱫᱴᱮᱡ ᱟᱹᱱ ᱠᱚ ᱯᱟᱥ ᱠᱟᱜᱼᱟ, ᱛᱚ ᱱᱚᱣᱟ ᱨᱮ ᱟᱢ ᱫᱚ ᱪᱮᱫ ᱮᱢ ᱢᱮᱱᱫᱟ? ᱱᱚᱣᱟ ᱟᱹᱱ ᱨᱮᱫᱚ ᱢᱟᱱᱮ ᱥᱚᱨᱠᱟᱨᱤ ᱢᱟᱱᱮ ᱡᱮᱞᱮᱠᱟ ᱢᱟᱱᱮ ᱱᱤᱛᱚᱜ ᱵᱤᱡᱮᱯᱤ ᱥᱚᱨᱠᱟᱨ ᱥᱮ ᱱᱤᱛᱚᱜ ᱢᱟᱱᱮ ᱥᱩᱯᱨᱤᱢ ᱠᱳᱨᱴ ᱡᱩᱫᱤ ᱱᱚᱣᱟ ᱟᱹᱭᱤᱱᱮ ᱢᱟᱱᱮ ᱤᱭᱟᱹᱭᱮᱫ ᱠᱟᱱ, ᱡᱮᱞᱮᱠᱟ ᱠᱚᱝᱜᱨᱮᱥ ᱥᱚᱨᱠᱟᱨ ᱛᱟᱦᱮᱱ ᱥᱚᱢᱚᱭ ᱦᱚᱸ ᱢᱟᱱᱮ ᱡᱮᱞᱮᱠᱟ ᱢᱟᱱᱮ 2006 ᱨᱮ ᱢᱟᱱᱮ ᱱᱚᱣᱟ ᱟᱹᱭᱤᱱ, ᱱᱚᱝᱠᱟᱱ ᱟᱹᱭᱤᱱᱮ ᱡᱟᱹᱨᱤ ᱟᱠᱟᱫᱼᱟ ᱢᱟᱱᱮ ᱥᱩᱯᱨᱤᱢ ᱠᱳᱨᱴ ᱥᱮ ᱵᱷᱟᱨᱚᱛ ᱥᱚᱨᱠᱟᱨ, ᱢᱟᱱᱮ ᱡᱟᱦᱟᱸ ᱫᱚ ᱩᱱᱠᱩ ᱨᱤᱡᱟᱨᱵᱷ ᱦᱟᱥᱟ ᱨᱮ ᱦᱚᱲ ᱢᱮᱱᱟᱜ ᱠᱚ, ᱩᱱᱠᱩ ᱢᱟᱱᱮ ᱥᱮᱴᱮᱞᱢᱮᱱᱴ ᱯᱟᱴᱟ ᱠᱚ ᱧᱟᱢᱟ ᱢᱮᱱ ᱠᱟᱛᱮ ᱚᱱᱠᱟᱱᱟᱜ ᱟᱹᱭᱤᱱᱮ ᱡᱟᱹᱨᱤ ᱟᱠᱟᱫᱟ᱾ ᱟᱨ ᱛᱮᱦᱮᱧ ᱡᱮ ᱱᱚᱣᱟ ᱥᱚᱨᱠᱟᱨ ᱥᱮ ᱥᱩᱯᱨᱤᱢ ᱠᱳᱨᱴ ᱮ ᱢᱮᱱᱮᱫ ᱠᱟᱱᱟ ᱡᱮ ᱱᱩᱠᱩ ᱨᱤᱡᱟᱨᱵᱷ ᱦᱟᱥᱟ ᱠᱷᱚᱱ ᱱᱩᱠᱩ ᱦᱚᱲ ᱫᱚ ᱚᱪᱚᱜ ᱠᱚ ᱦᱩᱭᱩᱜᱼᱟ, ᱱᱚᱣᱟ ᱫᱚ ᱚᱥᱚᱝᱵᱤᱫᱷᱟᱱᱤᱠ ᱠᱟᱛᱷᱟ ᱠᱟᱱᱟ᱾ ᱱᱚᱣᱟ ᱫᱚ ᱢᱟᱱᱮ ᱟᱹᱫᱤᱵᱟᱹᱥᱤ ᱠᱚ ᱪᱮᱛᱟᱱ ᱨᱮ ᱢᱟᱱᱮ ᱚᱱᱱᱟᱭ ᱚᱛᱛᱟᱪᱟᱨ ᱦᱩᱭᱩᱜ ᱠᱟᱱᱟ, ᱱᱚᱣᱟ ᱜᱮ ᱤᱧ ᱫᱚᱧ ᱢᱮᱱᱟ᱾ ᱟᱨ ᱪᱮᱫ? ᱛᱚ ᱱᱚᱣᱟ ᱫᱚ ᱛᱟᱦᱮᱸ ᱠᱟᱱᱟ ᱟᱥᱟᱢ ᱯᱚᱱᱚᱛ ᱨᱮᱭᱟᱜ ᱫᱚᱵᱨᱟᱜᱟ ᱟᱹᱛᱩ ᱨᱮᱭᱟᱜ ᱪᱤᱛᱟᱹᱨ᱾ 1996 ᱨᱮ ᱚᱠᱟ ᱠᱚ ᱵᱚᱰᱚ ᱨᱮᱱ ᱞᱚᱞᱚ ᱦᱟᱛᱟᱝ ᱠᱚ ᱥᱮᱞᱮᱫ ᱟᱵᱚ ᱟᱹᱫᱤᱵᱟᱹᱥᱤ ᱥᱮ ᱥᱟᱱᱛᱟᱞ ᱠᱚᱠᱚ ᱜᱩᱨ ᱦᱚᱪᱚ ᱞᱮᱱ, ᱛᱚ ᱩᱱᱠᱩ ᱠᱚᱣᱟᱜ ᱢᱤᱫ ᱜᱷᱟᱨᱚᱸᱡᱽ ᱛᱮ ᱥᱚᱦᱚᱨ ᱥᱮᱴᱮᱨ ᱦᱩᱭ ᱠᱟᱱᱟ ᱟᱵᱚ ᱥᱟᱨᱱᱟ ᱢᱤᱰᱤᱭᱟ ᱴᱤᱢ᱾ ᱛᱚ ᱚᱸᱰᱮ ᱵᱚᱱ ᱥᱚᱥᱴᱮ ᱠᱟᱱᱟ, ᱢᱮᱱᱟᱭᱟ ᱵᱟᱭ ᱫᱚ ᱢᱟᱨᱛᱷᱟ ᱢᱩᱨᱢᱩ᱾ ᱛᱚ ᱩᱱᱤ ᱥᱟᱶ ᱵᱚ ᱜᱟᱯᱟᱞᱢᱟᱨᱟᱣ ᱞᱟᱹᱜᱤᱫ ᱵᱚ ᱠᱩᱨᱩᱢᱩᱴᱩᱭᱟ᱾ ᱱᱩᱠᱩ ᱨᱮᱱ ᱡᱮᱦᱮᱛᱩ ᱟᱡ ᱵᱟᱵᱟ ᱜᱮ ᱦᱩᱭᱩᱜᱼᱟᱭ, ᱩᱱᱤ ᱵᱟᱵᱟ ᱡᱮᱦᱮᱛᱩᱭ ᱦᱟᱱᱟ ᱯᱩᱨᱤ ᱦᱚᱪᱚ ᱞᱮᱱᱟ, ᱛᱚ ᱛᱤᱦᱤᱧᱟᱜ ᱫᱤᱱ ᱨᱮ ᱡᱮᱦᱮᱛᱩ ᱦᱟᱱᱟ ᱯᱩᱨᱤ ᱦᱚᱪᱚ ᱞᱮᱱᱟ, ᱚᱱᱟᱛᱮ ᱩᱱᱤ ᱥᱟᱶ ᱜᱟᱯᱟᱞᱢᱟᱨᱟᱣ ᱵᱚ ᱜᱚᱴᱟᱭᱟ ᱡᱮ ᱛᱤᱦᱤᱧ ᱪᱮᱫ ᱞᱮᱠᱟ ᱩᱱᱤᱭᱟᱜ ᱢᱟᱱᱮ ᱢᱚᱱᱳᱵᱷᱟᱵ ᱩᱱᱤ ᱪᱮᱫ ᱞᱮᱠᱟ ᱟᱹᱭᱠᱟᱹᱣ ᱫᱟ ᱛᱤᱦᱤᱧ ᱫᱚ᱾ ᱵᱟᱭ ᱫᱚ ᱟᱞᱮ ᱥᱟᱱᱟᱢ ᱨᱮᱱᱟᱜ ᱯᱟᱥᱴᱟ ᱠᱷᱚᱱ ᱥᱟᱹᱜᱩᱱ ᱫᱟᱨᱟᱢ ᱢᱮᱭᱟᱞᱮ᱾ ᱛᱚ ᱡᱟᱦᱟᱸ ᱫᱚ 96 ᱨᱮ ᱡᱟᱦᱟᱸ ᱫᱚ ᱜᱷᱚᱴᱚᱱᱟ ᱜᱷᱚᱴᱟᱣ ᱞᱮᱱᱟ, ᱟᱢ ᱵᱟᱵᱟ ᱠᱚ ᱦᱟᱱᱟ ᱯᱩᱨᱤ ᱠᱮᱫᱮᱭᱟ, ᱛᱚ ᱛᱤᱦᱤᱧ ᱟᱢ ᱛᱤᱱᱟᱹᱜ ᱫᱩᱠ ᱥᱮ ᱛᱤᱱᱟᱹᱜ ᱪᱮᱫ ᱞᱮᱠᱟᱢ ᱵᱩᱡᱷᱟᱹᱣ ᱫᱟ? ᱫᱩᱠ ᱫᱚᱧ ᱵᱩᱡᱷᱟᱹᱣᱮᱫ ᱜᱮᱭᱟ᱾ ᱛᱮ ᱵᱚᱲᱚ ᱵᱚᱭᱦᱟ ᱠᱚ ᱥᱟᱹᱨᱤᱜᱮ ᱟᱭᱢᱟ ᱦᱚᱲ ᱟᱞᱮ ᱜᱷᱟᱨᱚᱸᱡᱽ ᱨᱮᱱ ᱠᱚ ᱜᱚᱡ ᱞᱮᱫ ᱠᱚᱣᱟ 96 ᱨᱮ᱾ ᱛᱚᱵᱮ ᱚᱱᱟ ᱨᱮᱭᱟᱜ ᱵᱚᱫᱞᱟ ᱫᱚ ᱟᱞᱮ ᱫᱚ ᱪᱮᱫ ᱦᱚᱸ ᱵᱟᱞᱮ ᱦᱟᱛᱟᱣ ᱫᱟᱲᱮᱭᱟᱫᱟ, ᱠᱷᱟᱹᱞᱤ ᱠᱚ ᱜᱚᱡ ᱜᱤᱰᱤ ᱠᱟᱜ ᱞᱮᱭᱟ᱾ ᱟᱹᱰᱤ ᱱᱤᱛ ᱫᱷᱟᱹᱵᱤᱡ ᱛᱮᱦᱚᱸ ᱟᱞᱮ ᱫᱚ ᱟᱹᱰᱤ ᱛᱟᱠᱞᱤᱯ ᱜᱮᱠᱚ ᱫᱚᱦᱚᱭᱮᱫ ᱞᱮᱭᱟ᱾ ᱟᱞᱮ ᱜᱷᱟᱨᱚᱸᱡᱽ ᱨᱮᱱ ᱜᱮ ᱪᱟᱨ ᱡᱚᱱ ᱠᱚ ᱜᱚᱡ ᱠᱮᱫ ᱠᱚ ᱛᱟᱞᱮᱭᱟ᱾ ᱟᱨ ᱚᱱᱟᱛᱮ ᱛᱮᱦᱮᱧᱟᱜ ᱫᱤᱱ ᱫᱚ ᱥᱟᱹᱨᱤᱜᱮ ᱟᱞᱮ ᱫᱚ ᱫᱩᱠᱩᱜ ᱫᱤᱱ ᱠᱟᱱ ᱛᱟᱞᱮᱭᱟ᱾ ᱟᱨ ᱫᱩᱠᱩᱜ ᱫᱤᱱ ᱠᱟᱱᱛᱮ ᱟᱞᱮ ᱫᱚ ᱥᱟᱹᱨᱤᱜᱮ ᱮᱱᱛᱮᱫ ᱛᱮᱦᱮᱧ ᱫᱚ ᱥᱳᱠ ᱫᱤᱵᱚᱥ ᱞᱮ ᱢᱟᱱᱟᱣ ᱮᱫᱟ ᱟᱞᱮᱭᱟᱜ ᱜᱷᱟᱨᱚᱸᱡᱽ ᱠᱚᱨᱮ᱾ ᱫᱟᱨᱟᱢ᱾ ᱛᱚ ᱫᱟᱭᱟᱛᱮ ᱟᱞᱮᱨᱮᱱ, ᱟᱵᱚᱨᱮᱱ ᱫᱚᱨᱥᱚᱠ ᱡᱩᱫᱤ ᱟᱢᱟᱜ ᱩᱯᱨᱩᱢ ᱠᱚ ᱵᱟᱰᱟᱭ ᱠᱮᱭᱟ, ᱛᱚᱵᱮ ᱟᱹᱰᱤ ᱵᱮᱥ ᱦᱩᱭ ᱠᱚᱜᱼᱟ᱾ ᱤᱧᱟᱹᱜ? ᱦᱮᱸ᱾ ᱠᱚᱞᱭᱟᱱᱤ ᱴᱩᱰᱩ᱾ ᱛᱚ ᱡᱟᱦᱟᱸ ᱫᱚ 96 ᱨᱮ ᱡᱮ ᱟᱯᱮ ᱨᱮᱱ, ᱦᱮᱸ, ᱱᱩᱭ ᱫᱚᱭ ᱠᱤᱢᱤᱱ ᱛᱮᱫ ᱠᱟᱱᱟ᱾ ᱛᱚ ᱡᱟᱦᱟᱸ ᱫᱚ ᱜᱷᱚᱴᱚᱱᱟ ᱜᱷᱟᱴᱟᱣ ᱞᱮᱱᱟ ᱩᱱᱨᱮ, ᱛᱚ ᱛᱮᱦᱮᱧᱟᱜ ᱫᱩᱠ ᱨᱮ ᱟᱯᱮ ᱛᱤᱱᱟᱹᱜ ᱫᱩᱠ ᱢᱮᱱᱟᱜ ᱯᱮᱭᱟ, ᱡᱟᱦᱟᱸ ᱫᱚ ᱩᱱ ᱥᱚᱢᱚᱭ ᱟᱯᱮ ᱨᱮᱱ, ᱢᱟᱱᱮ ᱦᱚᱧᱦᱟᱨ ᱢᱮ ᱜᱮ ᱨᱚᱲ ᱜᱟᱱᱚᱜᱼᱟ, ᱠᱚ ᱜᱩᱨ ᱠᱮᱫᱮᱭᱟ? ᱥᱟᱹᱨᱤᱜᱮ ᱩᱱᱤ ᱫᱚ ᱵᱟᱭ ᱫᱟᱹᱲ ᱫᱟᱲᱮᱭᱟᱫᱟ, ᱦᱟᱲᱟᱢ ᱦᱚᱲᱮ ᱛᱟᱦᱮᱸ ᱠᱟᱱᱟ᱾ ᱟᱨ ᱚᱱᱠᱟᱛᱮ ᱮᱱᱛᱮᱫ ᱩᱱᱤ ᱫᱚᱠᱚ ᱢᱟᱜ ᱜᱚᱡ ᱠᱮᱫᱮᱭᱟ, ᱥᱚᱜᱚ ᱜᱚᱡ ᱠᱮᱫᱮᱭᱟ ᱠᱚ᱾ ᱟᱨ ᱟᱞᱮ ᱫᱚ ᱫᱟᱹᱲ ᱞᱟᱦᱟ ᱠᱮᱫᱟᱞᱮ, ᱞᱟᱦᱟ ᱠᱷᱚᱱ ᱠᱚ ᱜᱩᱞᱤ ᱠᱮᱫ ᱞᱮᱭᱟ ᱴᱷᱤᱠ ᱛᱮ᱾ ᱟᱨ ᱟᱞᱮ ᱫᱚ ᱫᱟᱹᱲ ᱫᱟᱲᱮᱭᱟᱜ ᱠᱟᱱ ᱛᱮ ᱜᱤᱫᱽᱨᱟᱹ ᱠᱚ ᱛᱟᱦᱮᱸ ᱠᱟᱱ ᱛᱤᱧᱟᱹ, ᱜᱤᱫᱽᱨᱟᱹ ᱠᱚᱧ ᱦᱮᱡ ᱠᱮᱫ ᱠᱚᱣᱟ᱾ ᱟᱨ ᱤᱧ ᱫᱟᱹᱲ ᱠᱮᱫᱟ ᱮᱱᱛᱮᱫ, ᱟᱨ ᱩᱱᱤ ᱫᱚ ᱵᱟᱭ ᱫᱟᱹᱲ ᱫᱟᱲᱮᱭᱟᱫᱟ᱾ ᱛᱮ ᱠᱮᱫᱮᱭᱟᱞᱮ ᱮᱱᱛᱮᱫ᱾ ᱟᱫᱚ ᱦᱟᱱᱦᱟᱨ ᱤᱧᱮ ᱛᱟᱦᱮᱸ ᱠᱟᱱᱟ, ᱛᱟᱭᱱᱚᱢ ᱮ ᱧᱟᱢ ᱞᱮᱫᱮᱭᱟ᱾ ᱩᱱᱤ ᱱᱟᱦᱟᱜ ᱮ ᱛᱤᱭᱟᱹᱜ ᱟᱹᱜᱩ ᱛᱚᱨᱟᱭᱟ, ᱢᱮᱛᱟᱭ ᱠᱟᱹᱱᱟᱹᱧ, "ᱫᱮᱞᱟ ᱜᱚ, ᱟᱵᱮᱱ ᱦᱚᱸ ᱦᱤᱡᱩᱜ᱾" ᱩᱱᱤ ᱦᱚᱸ ᱵᱟᱭ ᱩᱴᱷᱟᱹᱣ ᱦᱚᱫᱚᱜ ᱠᱟᱱᱟ, ᱟᱠᱚᱣᱟᱜ ᱜᱟᱛᱮ ᱫᱤᱥᱟᱹ ᱛᱮ ᱵᱟᱝ ᱫᱚ ᱪᱮᱫ ᱛᱮ ᱵᱟᱠᱚ ᱪᱤᱠᱟᱹ ᱞᱮᱭᱟ ᱦᱟᱸᱜ, ᱚᱱᱠᱟ ᱢᱮᱱᱛᱮ ᱩᱱᱤ ᱫᱚᱭ ᱛᱟᱦᱮᱸᱭᱮᱱᱟ᱾ ᱟᱫᱚ ᱫᱚᱥᱟᱨ ᱦᱤᱞᱳᱜ ᱤᱧ ᱵᱟᱰᱟᱭ ᱠᱮᱫᱟ, ᱦᱚᱧᱦᱟᱨᱤᱧ ᱠᱚ ᱢᱟᱜ ᱜᱚᱡ ᱠᱮᱫᱮᱭᱟ, ᱵᱟᱱᱟᱨ ᱠᱚ ᱜᱚᱡ ᱠᱮᱫ ᱠᱤᱱᱟ᱾ ᱢᱟᱱᱮ ᱛᱤᱧᱟ᱾ ᱟᱨ ᱚᱱᱠᱟ ᱞᱮᱠᱟ ᱤᱧ ᱦᱚᱸ ᱠᱟᱹᱴᱤᱡ ᱜᱤᱫᱽᱨᱟᱹ ᱢᱤᱫᱴᱮᱡ ᱛᱟᱞᱟᱭᱤᱡ ᱠᱩᱲᱤ ᱜᱤᱫᱽᱨᱟᱹ ᱫᱚ ᱨᱩᱣᱟᱹ ᱫᱚᱥᱟ ᱨᱮ ᱛᱟᱦᱮᱸ ᱠᱟᱱ ᱛᱤᱧᱟ᱾ ᱤᱧ ᱫᱚᱧ ᱤᱫᱤ ᱠᱮᱫ ᱠᱚᱣᱟ ᱜᱟᱰᱟ ᱯᱟᱨᱚᱢ, ᱟᱨ ᱩᱱᱠᱩ ᱢᱟᱱᱫᱣᱟ ᱴᱷᱮᱡ ᱞᱮ ᱰᱮᱨᱟᱭᱮᱱᱟ᱾ ᱟᱨ ᱚᱸᱰᱮ ᱜᱮᱞᱮ ᱛᱟᱦᱮᱸᱭᱮᱱᱟ ᱟᱞᱮ ᱫᱚ᱾ ᱚᱸᱰᱮ ᱠᱷᱚᱡ ᱟᱫᱚ ᱩᱱᱠᱩ ᱢᱟᱱᱫᱣᱟ ᱠᱚ ᱵᱮᱵᱚᱥᱛᱷᱟ ᱠᱮᱫᱟ ᱡᱚᱢ ᱧᱩ ᱠᱚ, ᱪᱮᱫ ᱠᱚ ᱡᱚᱢ ᱦᱚᱸ ᱵᱟᱞᱮ ᱡᱚᱢ ᱞᱮᱫᱟ᱾ ᱟᱨ ᱴᱚᱞᱟ ᱠᱚ ᱟᱨ ᱠᱚ ᱞᱟᱜᱟ ᱠᱮᱫ ᱞᱮᱭᱟ, ᱥᱟᱞᱟᱠᱟᱹᱴᱤ ᱞᱮ ᱫᱟᱹᱲ ᱠᱮᱫᱟ᱾ ᱟᱹᱰᱤ ᱦᱟᱨᱚᱱ ᱠᱚᱥᱴᱚ ᱛᱮᱜᱮ ᱞᱮ ᱪᱟᱞᱟᱣᱱᱟ᱾ ᱛᱚ ᱩᱱᱨᱮ ᱧᱮᱞ ᱮᱱᱟ ᱡᱮ ᱟᱹᱰᱤ ᱜᱟᱱ ᱚᱲᱟᱜ ᱠᱚ ᱨᱟᱯᱟᱜ ᱠᱮᱫᱟ, ᱦᱚᱲ ᱠᱚ ᱜᱚᱡ ᱠᱮᱫᱟ, ᱦᱚᱲ ᱠᱚ ᱜᱚᱡ ᱠᱮᱫ ᱠᱚᱣᱟ ᱠᱚ᱾ ᱛᱚ ᱥᱚᱨᱠᱟᱨ ᱥᱮᱫ ᱠᱷᱚᱱ ᱡᱟᱦᱟᱱᱟᱜ ᱱᱚᱣᱟ ᱨᱮᱭᱟᱜ ᱢᱟᱱᱮ ᱥᱟᱦᱟᱡᱽᱡᱚ ᱛᱤᱱ ᱫᱷᱟᱹᱵᱤᱡ ᱯᱮ ᱧᱟᱢ ᱠᱮᱫᱟ ᱱᱩᱠᱩ ᱜᱚᱡ ᱦᱚᱲᱟᱜ ᱠᱷᱚᱛᱤ ᱯᱩᱨᱚᱱ ᱵᱤᱥᱚᱭ ᱛᱮ? ᱥᱚᱨᱠᱟᱨ ᱥᱮᱫ ᱠᱷᱚᱱ ᱧᱟᱢ ᱫᱚ ᱧᱟᱢ ᱠᱟᱱ ᱜᱮᱭᱟ ᱠᱷᱚᱛᱤ ᱯᱩᱨᱚᱱ, ᱢᱮᱱᱠᱷᱟᱱ ᱱᱚᱝᱠᱟ ᱟᱯᱱᱟᱨ ᱢᱟ ᱵᱟᱢ ᱠᱟᱹᱢᱤ ᱫᱟᱲᱮᱭᱟᱜ ᱫᱟᱞᱟᱞ ᱩᱯᱚᱨ ᱛᱮ, ᱫᱟᱞᱟᱞ ᱩᱯᱚᱨ ᱛᱮ᱾ ᱟᱫᱚ ᱱᱚᱝᱠᱟ ᱵᱟᱨᱟᱵᱟᱨᱤ ᱚᱝᱥᱚ ᱟᱠᱚ ᱠᱚ ᱡᱚᱢᱟ, ᱵᱟᱨᱟᱵᱟᱨᱤ ᱫᱚ ᱮᱱᱛᱮᱫ ᱩᱱᱠᱩ ᱫᱟᱞᱟᱞ ᱠᱚ ᱡᱚᱢᱟ, ᱚᱱᱠᱟ ᱛᱮᱞᱮ ᱧᱟᱢ ᱠᱟᱜᱼᱟ᱾ ᱛᱚ ᱱᱩᱭ ᱛᱟᱦᱮᱸ ᱠᱟᱱᱟᱭ ᱠᱚᱞᱭᱟᱱᱤ ᱴᱩᱰᱩ᱾ ᱱᱩᱭ ᱨᱮᱱ ᱦᱚᱧᱦᱟᱨ ᱛᱮᱫ ᱦᱟᱲᱟᱢ ᱫᱚ ᱪᱟᱞᱟᱣᱮᱱ 1996 ᱨᱮ ᱵᱚᱰᱚ ᱠᱚᱨᱮᱱ ᱞᱚᱞᱚ ᱦᱟᱛᱟᱝ ᱠᱚ ᱦᱚᱛᱮ ᱛᱮᱠᱚ ᱜᱚᱡ ᱠᱮᱫᱮᱭᱟ᱾ ᱟᱨ ᱥᱟᱹᱨᱤᱜᱮ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱛᱮᱦᱮᱧ ᱟᱵᱚ ᱵᱚᱱ ᱧᱮᱞ ᱠᱮᱫᱮᱭᱟ, ᱟᱵᱚ ᱥᱟᱢᱟᱝ ᱨᱮ ᱪᱮᱫ ᱞᱮᱠᱟ ᱢᱮᱫ ᱫᱟᱜ ᱠᱚ ᱡᱚᱨᱚᱭᱮᱱ ᱛᱟᱭᱟ᱾ ᱛᱮᱦᱮᱧ 1996 ᱨᱮ ᱚᱠᱚᱭ ᱫᱚ ᱵᱚᱭᱦᱟᱭ ᱟᱫ ᱠᱮᱫᱮᱭᱟ, ᱚᱠᱚᱭ ᱫᱚ ᱟᱡᱨᱮᱱ ᱵᱟᱵᱟᱭ ᱟᱫ ᱠᱮᱫᱮᱭᱟ, ᱚᱠᱚᱭ ᱫᱚ ᱟᱡᱨᱮᱱ ᱦᱚᱧᱦᱟᱨ ᱛᱮᱭ ᱟᱫ ᱠᱮᱫᱮᱭᱟ, ᱚᱱᱮ ᱚᱱᱠᱟᱱ ᱠᱟᱛᱷᱟ᱾ ᱥᱟᱱᱛᱟᱲ ᱠᱚᱫᱚ ᱛᱮᱦᱮᱧ ᱫᱷᱟᱹᱵᱤᱡ ᱵᱨᱤᱴᱤᱥ ᱚᱠᱛᱚ ᱠᱚᱨᱮ ᱠᱷᱚᱡ ᱛᱮᱦᱮᱧ ᱫᱷᱟᱹᱵᱤᱡ ᱥᱟᱱᱛᱟᱲ ᱚᱪᱚᱜ, ᱠᱚᱪᱞᱚᱱ ᱚᱪᱚᱜ ᱟᱨ ᱠᱚ ᱯᱚᱥᱲᱟ ᱚᱪᱚᱜ ᱠᱟᱱ ᱜᱮᱭᱟ᱾ ᱢᱮᱱᱠᱷᱟᱱ ᱟᱵᱚ ᱥᱟᱨᱱᱟ ᱢᱤᱰᱤᱭᱟ ᱯᱟᱦᱴᱟ ᱠᱷᱚᱱ ᱱᱮᱦᱚᱨ ᱛᱟᱦᱮᱱ ᱠᱟᱱᱟ, ᱡᱮᱢᱚᱱ ᱱᱩᱠᱩ ᱥᱟᱱᱛᱟᱲ ᱠᱚ ᱥᱮ ᱟᱹᱫᱤᱵᱟᱹᱥᱤ ᱠᱚ ᱱᱚᱣᱟ ᱠᱚᱪᱞᱚᱱ ᱠᱷᱚᱡ ᱥᱮ ᱨᱚᱰᱚᱡ ᱠᱚᱪᱞᱚᱱ ᱠᱷᱚᱡ ᱡᱮᱢᱚᱱ ᱠᱚ ᱥᱟᱦᱟ ᱠᱚ ᱧᱟᱢ᱾ ᱱᱤᱭᱟᱹ ᱠᱚ ᱜᱟᱯᱟᱞᱢᱟᱨᱟᱣ ᱠᱟᱛᱮ ᱜᱮ ᱛᱮᱦᱮᱧ ᱟᱯᱮ ᱥᱟᱢᱟᱝ ᱠᱷᱚᱡ ᱟᱹᱞᱤᱧ ᱵᱤᱫᱟᱹᱭ ᱞᱤᱧ ᱦᱟᱛᱟᱣᱮᱫ ᱠᱟᱱᱟ᱾ ᱠᱮᱢᱮᱨᱟᱢᱮᱱ ᱱᱤᱛᱟᱭ ᱥᱟᱞᱟᱜ ᱟᱹᱞᱤᱧ ᱥᱟᱹᱦᱩ ᱢᱩᱨᱢᱩ, ᱥᱟᱨᱱᱟ ᱢᱤᱰᱤᱭᱟ, ᱠᱚᱠᱲᱟᱡᱷᱟᱲ᱾